ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱱᱚᱰᱮ ᱢᱟᱹᱱᱟᱱ ᱢᱟᱹᱪᱤ ᱨᱮ ᱫᱩᱲᱩᱵ ᱢᱮᱱᱟᱜ ᱠᱚᱣᱟ ᱟᱵᱚᱨᱮᱱ ᱱᱚᱰᱮᱱᱤᱡ ᱯᱤᱨ ᱯᱟᱨᱜᱟᱱᱟ ᱵᱟᱵᱟ ᱢᱟᱱᱚᱛᱟᱱ ᱢᱚᱝᱜᱚᱞ ᱦᱟᱸᱥᱫᱟ, ᱥᱟᱶ ᱥᱟᱶᱛᱮ ᱟᱵᱚᱨᱮᱱ ᱫᱤᱥᱚᱢ ᱜᱚᱰᱮᱛ ᱵᱟᱵᱟ ᱢᱟᱱᱚᱛᱟᱱ ᱰᱟᱠᱛᱟᱨ ᱢᱚᱝᱜᱚᱞ ᱥᱚᱨᱮᱱ, ᱥᱟᱶᱛᱮ ᱟᱵᱚᱨᱮᱱ ᱵᱤᱠᱟᱥ ᱢᱟᱨᱰᱤ, ᱟᱨ ᱚᱱᱟ ᱥᱟᱶᱛᱮ ᱛᱟᱨᱟᱯᱚᱫᱚ ᱢᱟᱱᱰᱤ, ᱯᱩᱨᱵᱚ ᱵᱚᱨᱫᱷᱚᱢᱟᱱ ᱡᱮᱞᱟ ᱨᱮᱱ ᱯᱟᱨᱟᱱᱤᱠ ᱵᱟᱵᱟ, ᱥᱟᱶᱛᱮ ᱢᱟᱹᱱᱟᱱ ᱢᱟᱹᱪᱤ ᱨᱮ ᱫᱩᱲᱩᱵ ᱟᱠᱟᱱ ᱟᱨᱦᱚᱸ ᱟᱵᱚᱨᱮᱱ ᱢᱟᱹᱱᱟᱱ ᱜᱚᱢᱠᱮ ᱠᱚ, ᱥᱟᱶᱛᱮ ᱥᱟᱢᱟᱝ ᱨᱮ ᱫᱩᱲᱩᱵ ᱟᱠᱟᱱ ᱟᱵᱚᱨᱮᱱ ᱯᱟᱨᱜᱟᱱᱟ ᱵᱟᱵᱟ, ᱥᱟᱶᱛᱮ ᱯᱟᱨᱜᱟᱱᱟ ᱵᱟᱵᱟ ᱨᱮᱱ ᱥᱟᱯᱟᱵ ᱛᱮᱠᱚ, ᱢᱟᱹᱡᱷᱤ ᱵᱟᱵᱟ ᱛᱟᱠᱚ, ᱢᱟᱹᱡᱷᱤ ᱵᱟᱵᱟ ᱨᱮᱱ ᱥᱟᱯᱟᱵ ᱛᱮᱠᱚ, ᱜᱚ ᱵᱟᱵᱟ ᱛᱟᱠᱚ, ᱵᱚᱭᱦᱟ ᱢᱤᱥᱨᱟ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱟᱨᱟᱝ ᱠᱚᱫᱚ ᱜᱩᱰ ᱡᱚᱦᱟᱨ ᱟᱨ ᱦᱩᱰᱤᱧ ᱠᱚᱫᱚ ᱥᱚᱱᱚᱛ ᱫᱩᱞᱟᱹᱲ ᱮᱢ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱟ᱾ ᱟᱫᱚ ᱛᱮᱦᱮᱧᱟᱜ ᱡᱟᱦᱟᱸ ᱜᱟᱞᱢᱟᱨᱟᱣ ᱨᱮᱱᱟᱜ ᱥᱟᱛᱟᱢ ᱠᱚᱫᱚ ᱠᱚ ᱞᱟᱹᱭ ᱟᱠᱟᱫ ᱛᱟᱵᱚᱱᱟ, ᱵᱚᱱ ᱵᱩᱡᱽ ᱟᱠᱟᱫ ᱜᱮᱭᱟ ᱛᱮᱦᱮᱧ ᱫᱚ ᱪᱮᱫᱟᱜ ᱵᱚᱱ ᱫᱩᱲᱩᱵ ᱮᱱᱟ᱾ ᱜᱟᱯᱟ ᱠᱷᱚᱱ ᱫᱚ ᱟᱵᱚ ᱵᱟᱝᱞᱟ ᱢᱤᱰᱤᱭᱟᱢ ᱨᱮᱱᱟᱜ ᱢᱟᱫᱽᱫᱷᱚᱢᱤᱠ ᱥᱮ ᱤᱝᱞᱤᱥ ᱢᱤᱰᱤᱭᱟᱢ ᱨᱮ ᱡᱟᱦᱟᱸ ᱳᱭᱮᱥᱴ ᱵᱮᱝᱜᱚᱞ ᱵᱳᱨᱰ ᱨᱮᱱᱟᱜ ᱩᱱᱠᱩᱣᱟᱜ ᱫᱚ ᱜᱟᱯᱟ ᱠᱷᱚᱱ ᱯᱚᱨᱤᱠᱠᱷᱟ ᱢᱮᱱᱟᱜᱼᱟ᱾ ᱥᱟᱹᱨᱤ ᱠᱟᱛᱷᱟ, ᱱᱚᱣᱟ ᱫᱚ ᱚᱥᱥᱤᱠᱟᱨ ᱨᱮᱱᱟᱜ ᱠᱟᱛᱷᱟ ᱫᱚ ᱵᱟᱝ, ᱛᱚᱵᱮ ᱚᱱᱟ ᱛᱮᱜᱮ ᱟᱵᱚᱣᱟᱜ ᱥᱟᱣᱩᱱᱰ ᱫᱚ ᱥᱞᱳ ᱮᱢ ᱢᱮᱱᱟᱜᱼᱟ᱾ ᱟᱨ ᱟᱵᱚ ᱱᱚᱰᱮᱱᱤᱡ ᱯᱩᱞᱤᱥ ᱯᱨᱚᱥᱟᱥᱚᱱ ᱢᱮᱢᱟᱨᱤ ᱛᱷᱟᱱᱟ, ᱩᱱᱤ ᱦᱚᱸ ᱵᱟᱲᱟᱭ ᱦᱚᱪᱚ ᱠᱟᱛᱮ ᱜᱮ ᱛᱮᱦᱮᱧ ᱟᱵᱚ ᱵᱚᱱ ᱜᱟᱞᱚᱪ ᱜᱟᱞᱢᱟᱨᱟᱣ ᱮᱫᱟ᱾ ᱟᱫᱚ ᱟᱵᱚ ᱛᱮᱦᱮᱧ ᱵᱟᱝᱵᱚᱱ ᱫᱩᱲᱩᱵ ᱞᱮᱱᱠᱷᱟᱱ ᱛᱮᱦᱮᱧ ᱟᱵᱚᱣᱟᱜ ᱡᱟᱦᱟᱸ ᱜᱟᱞᱢᱟᱨᱟᱣ ᱛᱟᱦᱮᱸ ᱠᱟᱱᱟ, ᱚᱱᱟ ᱫᱚ ᱜᱨᱟᱢ ᱵᱚᱭᱥᱤ ᱨᱮ ᱫᱩᱲᱩᱵ ᱨᱮᱱᱟᱜ ᱠᱟᱛᱷᱟ, ᱚᱸᱰᱮ ᱥᱟᱸᱜᱮ ᱦᱚᱲ ᱠᱚ ᱡᱟᱣᱨᱟ ᱠᱚᱜᱼᱟ᱾ ᱟᱫᱚ ᱚᱱᱟ ᱠᱷᱟᱹᱛᱤᱨ ᱚᱸᱰᱮᱱᱟᱜ ᱡᱮᱦᱮᱛᱩ ᱠᱟᱹᱴᱤᱡ ᱟᱱᱟᱴ ᱮᱴᱠᱮᱴᱚᱬᱮ ᱠᱷᱟᱹᱛᱤᱨ ᱥᱮ ᱚᱸᱰᱮᱱᱟᱜ ᱟᱵᱚ ᱴᱷᱤᱠ ᱴᱷᱟᱠ ᱵᱟᱝᱵᱚᱱ ᱛᱮᱭᱟᱨ ᱫᱟᱲᱮ ᱠᱟᱣᱱᱟ, ᱚᱱᱟ ᱛᱮᱜᱮ ᱚᱱᱟ ᱦᱟᱸᱜ ᱵᱚᱱ ᱦᱟᱹᱯᱤᱫ ᱦᱟᱛᱟᱲ ᱠᱟᱫᱟ᱾ ᱛᱟᱭᱱᱚᱢ ᱫᱟᱨᱟᱢ ᱚᱱᱟ ᱨᱟᱡᱽᱡᱚ ᱚᱯᱷᱤᱥ ᱫᱚ ᱩᱫᱽᱵᱳᱫᱚᱱᱚᱜᱼᱟ ᱟᱨ ᱚᱱᱟ ᱚᱯᱷᱤᱥ ᱦᱟᱸᱜ ᱵᱚᱱ ᱚᱸᱰᱮ ᱵᱚᱱ ᱥᱟᱨ ᱥᱟᱹᱜᱩᱱ ᱠᱟᱛᱮ ᱵᱚᱱ ᱟᱵᱚ ᱥᱟᱹᱠᱷᱤ ᱥᱚᱵᱷᱟᱭᱟ᱾ ᱟᱫᱚ ᱛᱮᱦᱮᱧ ᱟᱵᱚ ᱛᱮᱦᱮᱧ ᱡᱟᱦᱟᱸ ᱡᱟᱦᱟᱸ ᱞᱟᱹᱜᱤᱫ ᱵᱚᱱ ᱦᱮᱡ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱚᱸᱜᱟ ᱛᱟᱞᱟ ᱟᱠᱟᱱ ᱫᱤᱥᱚᱢ ᱯᱟᱨᱜᱟᱱᱟ ᱵᱟᱵᱟ, ᱩᱱᱤᱭᱟᱜ ᱡᱟᱸᱜᱟ ᱯᱚᱭᱨᱟᱱᱤ ᱜᱚᱰ ᱡᱚᱦᱟᱨ, ᱚᱨᱛᱷᱟᱛ ᱱᱤᱛᱭᱟᱱᱚᱱᱫᱚ ᱦᱮᱢᱵᱨᱚᱢ ᱜᱚᱢᱠᱮ, ᱥᱟᱶ ᱥᱟᱶᱛᱮ ᱱᱤᱛᱚᱜ ᱫᱤᱥᱚᱢ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩ, ᱵᱷᱩᱨᱠᱟᱹ ᱤᱯᱤᱞ ᱞᱮᱠᱟ, ᱱᱩᱠᱩ ᱠᱚᱣᱟᱜ ᱟᱥᱤᱥ ᱡᱚᱦᱟᱨ ᱦᱟᱛᱟᱣ ᱠᱟᱛᱮ ᱢᱤᱫ ᱵᱟᱨ ᱠᱟᱛᱷᱟᱧ ᱞᱟᱹᱭᱟ᱾ ᱛᱮᱦᱮᱧ ᱵᱚᱱ ᱵᱟᱲᱟᱭᱟ ᱟᱵᱚᱣᱟᱜ ᱡᱩᱢᱤᱫ ᱚᱠᱟ ᱞᱮᱠᱟᱛᱮ ᱟᱵᱚ ᱡᱩᱢᱤᱫᱚᱜ ᱦᱩᱭᱩᱜ ᱛᱟᱵᱚᱱᱟ᱾ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱱᱚᱣᱟ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱦᱚᱴᱚ ᱠᱟᱫᱟ, ᱡᱩᱢᱤᱫ ᱜᱮ ᱫᱟᱲᱮ, ᱮᱠᱚᱛᱟᱭ ᱵᱚᱞ᱾ ᱚᱨᱛᱷᱟᱛ ᱟᱹᱫᱤᱵᱟᱹᱥᱤ ᱠᱚ ᱞᱟᱹᱜᱤᱫ ᱫᱚ ᱫᱷᱚᱱ ᱫᱚᱣᱞᱚᱛ ᱴᱟᱠᱟ ᱯᱚᱭᱥᱟ ᱫᱚ ᱵᱟᱹᱱᱩᱜ ᱛᱟᱵᱚᱱᱟ, ᱥᱟᱸᱜᱮ ᱵᱟᱹᱱᱩᱜ ᱛᱟᱵᱚᱱᱟ, ᱟᱵᱚᱣᱟᱜ ᱫᱚ ᱡᱩᱢᱤᱫ ᱜᱮ ᱛᱟᱵᱚᱱᱟ᱾ ᱡᱩᱫᱤ ᱟᱵᱚ ᱡᱩᱢᱤᱫ ᱵᱚᱱ ᱛᱟᱦᱮᱸ ᱫᱟᱲᱮᱭᱟᱜᱼᱟ, ᱛᱟᱦᱚᱞᱮ ᱟᱵᱚ ᱴᱷᱤᱠ ᱴᱷᱟᱠ ᱵᱚᱱ ᱛᱟᱦᱮᱸ ᱫᱟᱲᱮᱭᱟᱜᱼᱟ᱾ ᱟᱵᱚ ᱵᱚᱱ ᱵᱟᱲᱟᱭᱟ, ᱱᱚᱣᱟ ᱫᱷᱩᱲᱤ ᱫᱷᱟᱹᱨᱛᱤ ᱨᱮ, ᱱᱚᱣᱟ ᱫᱷᱟᱹᱨᱛᱤ ᱚᱨᱛᱷᱟᱛ ᱱᱚᱣᱟ ᱵᱤᱥᱥᱚ ᱨᱮ ᱯᱳᱭᱞᱳ ᱢᱟᱱᱣᱟ ᱫᱚ ᱟᱵᱚ ᱠᱟᱱᱟ ᱵᱚᱱ, ᱟᱹᱫᱤᱵᱟᱹᱥᱤ ᱠᱟᱱᱟ ᱵᱚᱱ᱾ ᱱᱚᱣᱟ ᱫᱚ ᱚᱥᱥᱤᱠᱟᱨ ᱨᱮᱱᱟᱜ ᱠᱟᱛᱷᱟ ᱫᱚ ᱵᱟᱝ᱾ ᱛᱮᱦᱮᱧ ᱫᱚ ᱫᱤᱠᱩ ᱵᱟঙᱟᱞᱤ ᱠᱚᱦᱚᱸ ᱠᱚ ᱞᱟᱹᱭᱫᱟ, ᱪᱷᱟᱹᱛᱤᱠ ᱠᱚᱠᱚ ᱞᱟᱹᱭᱫᱟ, ᱟᱹᱫᱤᱵᱟᱹᱥᱤᱨᱟ ᱦᱚᱪᱪᱷᱮ ᱵᱷᱩᱢᱤᱯᱩᱛᱨᱚ, এটা অস্বীকার করার কথা নয়, আদিবাসীরা ভূমিপুত্র। কিন্তু ভূমিপুত্র হয়ে কি দেখা যাচ্ছে এখন? ᱫᱤᱠᱮ ᱫᱤᱠᱮ ᱟᱹᱫᱤᱵᱟᱹᱥᱤ ᱥᱳᱥᱚᱱ, ᱨᱚᱰᱚᱡ ᱠᱚᱪᱞᱚᱱ ᱱᱚᱝᱠᱟ ᱪᱟᱞᱟᱜ ᱠᱟᱱᱟ᱾ ᱱᱚᱣᱟ ᱵᱚᱱ ᱵᱩᱡᱽ ᱧᱟᱢ ᱟᱠᱟᱫ ᱜᱮᱭᱟ᱾ ᱛᱮᱦᱮᱧ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱦᱚᱸ ᱟᱵᱚ ᱟᱹᱫᱤᱵᱟᱹᱥᱤ ᱨᱮᱱ ᱵᱤᱨ ᱡᱳᱫᱽᱫᱷᱟ ᱵᱷᱚᱜᱚᱵᱟᱱ, ᱡᱟᱦᱟᱸᱭ ᱫᱚ ᱵᱤᱨᱥᱟ ᱢᱩᱱᱰᱟ ᱞᱟᱹᱲᱦᱟᱹᱭ ᱠᱟᱫᱟᱭ, ᱞᱟᱹᱲᱦᱟᱹᱭ ᱞᱮᱫᱟᱭ ᱵᱟᱵᱟ ᱛᱤᱞᱠᱟ ᱢᱟᱹᱡᱷᱤ᱾ ᱦᱮᱞᱳ, ᱟᱵᱚᱨᱮᱱ ᱯᱷᱟᱥᱴ ᱯᱷᱨᱤᱰᱚᱢ ᱯᱷᱟᱭᱴᱟᱨ ᱵᱟᱵᱟ ᱛᱤᱞᱠᱟᱹ ᱢᱟᱹᱡᱷᱤ ᱞᱟᱹᱲᱦᱟᱹᱭ ᱞᱮᱫᱟᱭ, ᱠᱞᱤᱵᱞᱮᱱᱰ ᱨᱮ ᱟᱜᱼᱥᱟᱨ ᱛᱮ ᱰᱟᱝ ᱛᱮ ᱜᱚᱡ ᱞᱮᱫᱮᱭᱟ᱾ ᱩᱱᱠᱩ ᱨᱮᱱ ᱵᱚᱝᱥᱚᱫᱷᱚᱨ ᱠᱟᱱᱟ ᱵᱚᱱ ᱟᱵᱚ᱾ ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱳ, ᱱᱩᱠᱩ ᱨᱮᱱ ᱵᱚᱝᱥᱚᱫᱷᱚᱨ ᱥᱟᱶᱛᱮ ᱵᱷᱚᱜᱚᱵᱟᱱ ᱵᱤᱨᱥᱟ ᱢᱩᱱᱰᱟ, ᱱᱩᱠᱩ ᱠᱚ ᱟᱠᱚ ᱞᱟᱹᱲᱦᱟᱹᱭ ᱠᱮᱫᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ᱾ ᱱᱚᱣᱟ ᱫᱚ ᱥᱟᱱᱟᱢ ᱜᱮᱵᱚᱱ ᱵᱟᱲᱟᱭᱟ᱾ ᱮᱱᱛᱮ ᱨᱮᱦᱚᱸ ᱟᱵᱚ ᱱᱤᱛᱚᱝ ᱡᱮ ᱡᱟᱦᱟᱸ ᱡᱟᱭᱜᱟ ᱨᱮᱵᱚᱱ ᱛᱤᱸᱜᱩ ᱟᱠᱟᱱᱟ, ᱛᱮᱦᱮᱧ ᱡᱩᱫᱤ ᱟᱵᱚᱣᱟᱜ ᱥᱚᱝᱜᱚᱴᱷᱚᱱ ᱱᱚᱣᱟ ᱵᱟᱝ ᱛᱟᱦᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱩᱫᱤ ᱡᱚᱛᱷᱟᱛ ᱱᱚᱣᱟ ᱥᱚᱝᱜᱚᱴᱷᱚᱱ ᱵᱟᱝ ᱛᱟᱦᱮᱱᱟ, ᱟᱵᱚ ᱠᱤᱱᱛᱩ ᱵᱟᱧᱪᱟᱣ ᱴᱷᱮᱞᱟ ᱜᱮᱭᱟ᱾ ᱚᱱᱟᱛᱤᱧ ᱞᱟᱹᱭᱟ, ᱛᱮᱦᱮᱧ ᱫᱤᱥᱚᱢ ᱯᱟᱨᱜᱟᱱᱟ ᱵᱟᱵᱟ ᱵᱤᱞᱟᱹᱛ ᱯᱷᱮᱨᱚᱛ ᱤᱧᱡᱤᱱᱤᱭᱟᱨ ᱡᱟᱦᱟᱸᱭ ᱱᱤᱛᱭᱟᱱᱚᱱᱫᱚ ᱦᱮᱢᱵᱨᱚᱢ ᱡᱟᱦᱟᱸᱭ ᱰᱟᱦᱟᱨ ᱡᱟᱦᱟᱸᱭ ᱯᱟᱸᱡᱟ ᱠᱟᱫᱟᱭ, ᱛᱟᱲᱟᱢ ᱞᱮᱫᱟᱭ, ᱚᱱᱟ ᱛᱟᱲᱟᱢ ᱰᱟᱦᱟᱨ ᱛᱮ ᱟᱵᱚ ᱵᱚᱱ ᱛᱟᱲᱟᱢ ᱮᱫᱟ᱾ ᱚᱱᱟ ᱛᱟᱲᱟᱢ ᱪᱷᱟᱛᱟ ᱩᱢᱩᱞ ᱨᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱪᱷᱟᱛᱟ ᱩᱢᱩᱞ ᱨᱮ ᱟᱵᱚ ᱢᱮᱱᱟᱜ ᱵᱚᱱᱟ᱾ ᱟᱨ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱟᱨᱟᱭ ᱛᱮ ᱪᱮᱫ ᱠᱚᱵᱚᱱ ᱠᱟᱹᱢᱤ ᱫᱟᱲᱮᱭᱟᱜᱼᱟ, ᱡᱷᱚᱛᱚ ᱠᱷᱚᱱ ᱢᱟᱨᱟᱝ ᱥᱚᱝᱜᱚᱴᱷᱚᱱ ᱫᱚ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱮᱦᱮᱧ ᱡᱷᱚᱛᱚ ᱠᱷᱚᱱ ᱥᱚᱨᱵᱚ ᱵᱨᱤᱦᱚᱛᱛᱚᱢ ᱟᱹᱫᱤᱵᱟᱹᱥᱤ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱮᱴᱟ ᱚᱥᱥᱤᱠᱟᱨ ᱠᱚᱨᱟᱨ ᱠᱚᱛᱷᱟ ᱱᱚᱭ᱾ ᱱᱚᱣᱟ ᱫᱚ ᱤᱧᱟᱝ ᱠᱟᱛᱷᱟ ᱫᱚ ᱵᱟᱝ, ᱱᱚᱣᱟ ᱫᱚ ᱯᱨᱚᱥᱟᱥᱚᱱᱟᱜ ᱠᱟᱛᱷᱟ, ᱨᱟᱡᱽᱱᱳᱭᱛᱤᱠ ᱵᱤᱫᱟᱜ ᱠᱟᱛᱷᱟ, ᱥᱮ ᱱᱩᱠᱩ ᱥᱟᱬᱮᱥᱤᱭᱟᱹ ᱠᱟᱛᱷᱟ, ᱡᱮ ᱫᱷᱟᱹᱨᱛᱤ ᱨᱮᱱ ᱨᱟᱥᱴᱨᱚᱯᱩᱧᱡᱚ ᱠᱚᱣᱟᱜ ᱠᱟᱛᱷᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱛᱮ ᱥᱚᱨᱵᱚ ᱵᱨᱤᱦᱚᱛᱛᱚᱢ ᱟᱹᱫᱤᱵᱟᱹᱥᱤ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱮᱦᱮᱧ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱟᱛᱚᱢ ᱛᱟᱹᱨᱤ ᱨᱮ ᱟᱵᱚ ᱢᱮᱱᱟᱜ ᱵᱚᱱᱟ᱾ ᱱᱚᱣᱟ ᱫᱚ ᱜᱚᱨᱚᱵᱽ ᱨᱮᱱᱟᱜ ᱠᱟᱛᱷᱟ᱾ ᱚᱱᱟᱛᱮ ᱠᱤᱪᱷᱩ ᱵᱮᱵᱟᱹᱲᱤᱡ ᱠᱷᱮᱨᱣᱟᱞ ᱱᱚᱣᱟ ᱮᱞᱟᱠᱟ ᱨᱮᱦᱚᱸ ᱢᱮᱱᱟᱜ ᱠᱚᱣᱟ᱾ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱵᱟᱹᱱᱩᱜ ᱠᱚ ᱨᱮᱦᱚᱸ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱩᱠᱩ ᱠᱩᱢᱵᱽᱲᱩ ᱠᱚ ᱞᱟᱹᱞᱟᱹᱭ ᱞᱟᱹᱜᱤᱫᱚᱜ ᱠᱟᱱᱟ᱾ ᱟᱫᱚ ᱱᱩᱠᱩ ᱠᱚᱫᱚ ᱵᱚᱱ ᱡᱚᱵᱫᱚ ᱟᱹᱜᱩ ᱟᱠᱟᱫ ᱠᱚᱣᱟ᱾ ᱱᱚᱣᱟ ᱮᱞᱟᱠᱟ ᱨᱮᱱ ᱡᱮᱢᱚᱱ ᱠᱨᱤᱥᱱᱚᱜᱚᱨ ᱯᱩᱴᱩᱞ ᱰᱟᱸᱜᱟ ᱥᱮᱫ ᱨᱮ ᱢᱤᱫᱴᱮᱱ ᱢᱮᱱᱟᱭᱟ, ᱩᱱᱤ ᱵᱟᱝᱢᱟ ᱵᱷᱟᱨᱚᱛ ᱡᱟᱠᱟᱛ ᱡᱮᱞᱟ ᱯᱟᱨᱜᱟᱱᱟᱭ ᱞᱟᱹᱭᱚᱜ ᱜᱮᱭᱟ, ᱠᱤᱱᱛᱩ ᱩᱱᱤ ᱦᱚᱸ ᱱᱚᱣᱟ ᱵᱚᱱ ᱵᱩᱡᱽ ᱦᱚᱪᱚᱭᱮ ᱢᱟ, ᱱᱚᱣᱟ ᱮᱞᱟᱠᱟ ᱨᱮᱱ ᱢᱩᱞᱩᱠ ᱯᱟᱨᱜᱟᱱᱟ ᱵᱟᱵᱟ, ᱡᱩᱫᱤ ᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱢ ᱞᱟᱹᱭᱚᱜᱼᱟ, ᱛᱟᱦᱚᱞᱮ ᱫᱤᱥᱚᱢ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩ ᱟᱨ ᱯᱚᱥᱪᱤᱢ ᱵᱚᱝᱜᱚ ᱯᱚᱱᱚᱛ ᱯᱟᱨᱜᱟᱱᱟ ᱵᱟᱵᱟ ᱢᱟᱱᱚᱛᱟᱱ ᱵᱤᱡᱚᱭ ᱪᱚᱱᱫᱨᱚ ᱥᱚᱨᱮᱱ ᱱᱚᱣᱟ ᱪᱟᱛᱚᱢ ᱞᱟᱛᱟᱨ ᱨᱮ ᱛᱟᱦᱮᱱ ᱦᱩᱭᱩᱜ ᱛᱟᱢᱟ᱾ ᱟᱨ ᱡᱩᱫᱤ ᱚᱱᱟ ᱵᱟᱭᱨᱮᱢ ᱠᱟᱹᱢᱤᱭᱟ ᱵᱟᱹᱵᱩ, ᱵᱷᱟᱨᱚᱛ ᱡᱟᱠᱟᱛ ᱧᱩᱛᱩᱢ ᱛᱮ, ᱛᱟᱦᱚᱞᱮ ᱟᱢ ᱫᱚ ᱟᱫᱚ ᱚᱱᱟ ᱟᱨᱟᱜ ᱚᱲᱟᱜ ᱨᱮᱞᱮ ᱠᱩᱞ ᱢᱮᱭᱟ᱾ ᱠᱟᱨᱚᱱ ᱱᱚᱣᱟ ᱟᱞᱮ ᱞᱮ ᱱᱚᱰᱮ ᱞᱮ ᱥᱯᱚᱥᱴᱚ ᱞᱮ ᱞᱟᱹᱭᱫᱟ᱾ ᱠᱟᱨᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱠ ᱮᱵᱚᱝ ᱚᱫᱽᱵᱤᱛᱤᱭᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱢᱤᱫᱴᱮᱱ ᱜᱮᱭᱟ᱾ ᱱᱚᱰᱮ ᱠᱷᱚᱱ ᱫᱤᱥᱚᱢ ᱯᱟᱨᱜᱟᱱᱟ ᱵᱟᱵᱟ ᱡᱟᱦᱟᱸᱭ ᱵᱚᱸᱜᱟ ᱛᱟᱞᱟ ᱟᱠᱟᱱ ᱱᱤᱛᱭᱟᱱᱚᱱᱫᱚ ᱦᱮᱢᱵᱨᱚᱢ ᱮ ᱛᱮᱭᱟᱨ ᱦᱚᱴᱚ ᱟᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱚᱱᱟ ᱢᱟᱲᱟᱝ ᱨᱮ ᱵᱷᱟᱨᱚᱛ ᱡᱟᱠᱟᱛ ᱢᱟᱹᱡᱷᱤ ᱢᱟᱰᱣᱟ ᱛᱟᱦᱮᱸ ᱠᱟᱱᱟ, ᱚᱱᱟ ᱫᱚ ᱢᱚᱦᱮᱱᱫᱨᱚ ᱦᱮᱢᱵᱨᱚᱢ, ᱚᱨᱛᱷᱟᱛ ᱫᱤᱥᱚᱢ ᱯᱟᱨᱜᱟᱱᱟ ᱵᱟᱵᱟ ᱨᱮᱱ ᱵᱚᱠᱚᱛ ᱛᱮᱫ, IPS officer ᱮ ᱛᱟᱦᱮᱸ ᱠᱟᱱᱟᱭ ᱢᱚᱦᱮᱱᱫᱨᱚ ᱦᱮᱢᱵᱨᱚᱢ, ᱚᱱᱟᱭ ᱵᱮᱱᱟᱣ ᱞᱮᱫᱟᱭ᱾ ᱟᱹᱫᱤᱵᱟᱹᱥᱤ ᱠᱚ, ᱠᱷᱮᱨᱣᱟᱞ ᱠᱚ ᱚᱠᱟ ᱞᱮᱠᱟᱛᱮ ᱱᱟᱭ ᱱᱟᱯᱟᱭ ᱵᱚᱱ ᱛᱟᱦᱮᱱᱟ, ᱚᱱᱟ ᱞᱟᱹᱜᱤᱫ ᱜᱮ ᱵᱷᱟᱨᱚᱛ ᱡᱟᱠᱟᱛ ᱢᱟᱹᱡᱷᱤ ᱢᱟᱰᱣᱟ ᱫᱚᱭ ᱛᱮᱭᱟᱨ ᱞᱮᱫᱟᱭ᱾ ᱟᱨ 2011 ᱥᱟᱞ ᱨᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚ ᱵᱚᱱ ᱴᱷᱤᱠ ᱞᱮᱫᱟ ᱡᱮ ᱱᱚᱣᱟ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚ ᱵᱚᱱ ᱩᱪᱷᱟᱹᱱᱟ᱾ ᱟᱨ ᱩᱪᱷᱟᱹᱱ ᱟᱠᱟᱱ ᱜᱮᱭᱟ᱾ ᱟᱨ ᱚᱱᱟ ᱦᱚᱸ ᱞᱟᱹᱭ ᱜᱮ ᱛᱟᱦᱮᱸ ᱠᱟᱱᱟ, ᱟᱵᱚᱣᱟᱜ ᱥᱚᱝᱜᱚᱴᱷᱚᱱ ᱨᱮᱡᱤᱥᱴᱟᱨ ᱦᱩᱭᱩᱜᱼᱟ ᱡᱩᱜᱽ ᱥᱟᱶ ᱛᱟᱞ ᱢᱤᱞᱟᱹᱣ ᱞᱟᱹᱜᱤᱫ᱾ ᱟᱨ ᱱᱚᱣᱟ ᱥᱚᱝᱵᱤᱫᱷᱟᱱ ᱟᱹᱨᱤ ᱨᱮ ᱛᱟᱦᱮᱱ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱠᱟᱭᱨᱟ ᱥᱟᱠᱟᱢ ᱨᱮ ᱵᱟᱹᱱᱩᱜᱼᱟ, ᱱᱚᱣᱟ ᱦᱚᱸᱵᱚᱱ ᱨᱮᱡᱤᱥᱴᱟᱨ ᱟᱠᱟᱫᱟ᱾ ᱡᱟᱦᱟᱸ ᱨᱮᱡᱤᱥᱴᱨᱮᱥᱚᱱ ᱱᱟᱢᱵᱟᱨ S0022799, ᱱᱚᱣᱟ ᱟᱵᱚ ᱨᱮᱡᱤᱥᱴᱨᱮᱥᱚᱱ ᱠᱮᱫᱟ ᱵᱚᱱ 2021-22 ᱨᱮ᱾ ᱟᱵᱚ ᱞᱳᱜᱳ ᱨᱮᱡᱤᱥᱴᱨᱮᱥᱚᱱ ᱠᱮᱫᱟ ᱵᱚᱱ, ᱡᱟᱦᱟᱸ ᱫᱚ ᱞᱳᱜᱳ ᱨᱮᱱᱟᱜ ᱦᱩᱭᱩᱜ ᱠᱟᱱᱟ ᱱᱚᱜᱼᱚᱭ ᱡᱮ ᱥᱟᱥᱟᱝ ᱟᱨ ᱦᱚᱞᱩᱫ, ᱥᱟᱥᱟᱝ ᱟᱨ ᱥᱚᱵᱩᱡ ᱡᱟᱦᱟᱸ ᱟᱵᱚᱣᱟᱜ ᱠᱟᱞᱟᱨ ᱢᱮᱱᱟᱜᱼᱟ, ᱪᱤᱨ ᱢᱮᱱᱟᱜᱼᱟ, ᱚᱱᱟ ᱦᱚᱸ ᱟᱵᱚᱣᱟᱜ ᱨᱮᱡᱤᱥᱴᱨᱮᱥᱚᱱ ᱢᱮᱱᱟᱜᱼᱟ᱾ ᱚᱱᱟ ᱨᱮᱡᱤᱥᱴᱨᱮᱥᱚᱱ ᱱᱟᱢᱵᱟᱨ 5566845, ᱱᱚᱣᱟ ᱦᱚᱸ ᱨᱮᱡᱤᱥᱴᱨᱮᱥᱚᱱ ᱟᱠᱟᱱᱟ ᱚᱞ ᱤᱱᱰᱤᱭᱟ ᱵᱮᱥᱤᱥ᱾ ᱮᱵᱚᱝ ᱟᱵᱚᱣᱟᱜ ᱣᱮᱵᱥᱟᱭᱤᱴ ᱢᱮᱱᱟᱜᱼᱟ, ᱡᱟᱦᱟᱸ ᱫᱚ ᱦᱩᱭᱩᱜ ᱠᱟᱱᱟ www.bjmpm.org᱾ ᱱᱚᱣᱟ ᱟᱵᱚᱣᱟᱜ ᱞᱚᱜᱚ ᱨᱮ, ᱟᱵᱚᱣᱟᱜ ᱡᱟᱦᱟᱸ ᱫᱚ ᱣᱮᱵᱥᱟᱭᱤᱴ ᱨᱮ ᱟᱵᱚ ᱵᱚᱱ ᱚᱠᱟ ᱨᱮ ᱪᱮᱫ ᱢᱮᱱᱟᱜ ᱠᱚᱣᱟ, ᱚᱠᱟ ᱛᱷᱚᱠ ᱨᱮ ᱚᱠᱚᱭ ᱯᱟᱨᱜᱟᱱᱟ ᱡᱮᱞᱮ ᱢᱮᱱᱟᱭᱟ, ᱚᱱᱟ ᱠᱚ ᱟᱵᱚ ᱫᱤᱥᱚᱢ ᱯᱟᱨᱜᱟᱱᱟ, ᱫᱤᱥᱚᱢ ᱠᱩᱢᱩᱴ, ᱯᱚᱱᱚᱛ ᱠᱩᱢᱩᱴ ᱟᱵᱚ ᱵᱚᱱ ᱧᱮᱞ ᱧᱟᱢᱟ᱾ ᱛᱟᱦᱚᱞᱮ ᱱᱚᱣᱟ ᱵᱟᱭᱨᱮ ᱫᱚ ᱮᱠᱫᱚᱢ ᱯᱚᱨᱤᱥᱠᱟᱨ, ᱱᱚᱣᱟ ᱵᱟᱭᱨᱮ ᱡᱟᱦᱟᱸᱭ ᱡᱩᱫᱤ ᱠᱚ ᱠᱟᱹᱢᱤᱭᱟ, ᱱᱩᱠᱩ ᱫᱚ ᱚᱵᱳᱭᱫᱷᱚ ᱦᱚᱲ᱾ ᱡᱩᱫᱤ ᱠᱟᱹᱢᱤ ᱥᱟᱱᱟᱭᱮᱫ ᱢᱮᱠᱷᱟᱱ ᱱᱚᱣᱟ ᱪᱟᱛᱚᱢ ᱞᱟᱛᱟᱨ ᱨᱮ ᱫᱮᱞᱟ, ᱟᱨ ᱵᱟᱝᱠᱷᱟᱱ ᱫᱚ ᱮᱴᱟᱜ ᱤᱭᱩᱱᱟᱭᱴᱮᱰ ᱯᱷᱨᱚᱱᱴ, ᱠᱚᱞᱭᱟᱱ ᱥᱚᱢᱤᱛᱤ, ᱡᱮᱜᱮᱛ ᱡᱟᱠᱟᱛ ᱟᱨ ᱥᱟᱨᱟ ᱵᱷᱟᱨᱚᱛ ᱡᱟᱦᱟᱱᱟᱜ ᱜᱮ ᱠᱟᱹᱢᱤ ᱢᱟ, ᱟᱢᱟᱝ ᱵᱟᱫᱷᱟ ᱵᱟᱹᱱᱩᱜᱼᱟ᱾ ᱱᱚᱣᱟ ᱵᱷᱟᱨᱚᱛ ᱫᱤᱥᱚᱢ ᱜᱚᱱᱚᱛᱚᱱᱛᱨᱚ ᱫᱤᱥᱚᱢ ᱨᱮ ᱡᱟᱦᱟᱸᱭ ᱡᱟᱦᱟᱸ ᱞᱮᱠᱟᱢ ᱠᱟᱹᱢᱤ ᱫᱟᱲᱮᱭᱟᱜᱼᱟ, ᱟᱢ ᱠᱷᱮᱨᱣᱟᱞ ᱠᱚ ᱵᱟᱧᱪᱟᱣ ᱠᱚᱢ᱾ ᱛᱚᱵᱮ ᱠᱷᱮᱨᱣᱟᱞ ᱠᱚ ᱨᱚᱰᱚᱡ ᱞᱟᱹᱜᱤᱫ ᱫᱚ ᱟᱞᱚ ᱵᱚᱱ ᱞᱟᱦᱟᱜ ᱢᱟ᱾ ᱠᱷᱮᱨᱣᱟᱞ ᱠᱚ ᱨᱚᱰᱚᱡ ᱞᱟᱹᱜᱤᱫ ᱟᱵᱚ ᱠᱚ ᱠᱤᱪᱷᱩ ᱦᱚᱲ ᱠᱚ ᱪᱟᱣᱠᱤ ᱠᱟᱱᱟ᱾ ᱛᱮᱦᱮᱧ ᱵᱚᱱ ᱵᱟᱲᱟᱭ ᱜᱮᱭᱟ, ᱡᱟᱦᱟᱸ ᱫᱚ ᱠᱷᱚᱱᱰᱚᱜᱷᱳᱥ ᱮᱞᱟᱠᱟ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱠᱷᱚᱱᱰᱚᱜᱷᱳᱥ ᱵᱚᱱ ᱵᱟᱲᱟᱭᱟ, ᱯᱩᱨᱵᱚ ᱵᱚᱨᱫᱷᱚᱢᱟᱱ ᱡᱮᱞᱟ ᱨᱮᱱᱟᱜ ᱢᱤᱫ ᱢᱩᱪᱟᱹᱫ ᱢᱤᱫᱴᱮᱱ ᱵᱞᱚᱠ, ᱠᱷᱚᱱᱰᱚᱜᱷᱳᱥ ᱢᱩᱞᱩᱠ ᱥᱮ ᱵᱞᱚᱠ, ᱟᱨ ᱚᱸᱰᱮ ᱠᱷᱚᱱᱰᱚᱜᱷᱳᱥ ᱛᱷᱟᱱᱟ, ᱡᱟᱦᱟᱸ ᱫᱚ ᱠᱷᱚᱱᱰᱚᱜᱷᱳᱥ ᱪᱚᱠ ᱰᱤᱦᱤ ᱟᱛᱳ ᱨᱮ 14 ᱚᱲᱟᱜ ᱠᱷᱮᱨᱣᱟᱞ ᱠᱚ ᱵᱟᱥ ᱛᱟᱦᱮᱸᱫ᱾ ᱩᱱᱠᱩ 14 ᱚᱲᱟᱜ ᱠᱷᱮᱨᱣᱟᱞ ᱵᱟᱥ ᱠᱟᱛᱮ ᱚᱸᱰᱮ ᱠᱷᱚᱱ ᱞᱟᱜᱟ ᱨᱮᱱᱟᱜ ᱠᱚ ᱯᱨᱚᱪᱮᱥᱴᱟ ᱞᱮᱫᱟ᱾ ᱚᱱᱛᱮᱱ ᱠᱚ ᱪᱷᱟᱹᱛᱤᱠ ᱠᱚ, ᱚᱱᱛᱮᱱ ᱠᱚ ᱟᱹᱰᱤ ᱜᱟᱱ ᱦᱚᱲ ᱚᱱᱟ ᱡᱟᱭᱜᱟ ᱠᱷᱚᱱ ᱟᱵᱚ ᱵᱚᱱ ᱫᱩᱜ ᱫᱟᱲᱮ ᱟᱠᱟᱫ ᱠᱚᱣᱟ᱾ ᱱᱚᱣᱟ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱦᱚᱨᱟ᱾ ᱱᱚᱣᱟ ᱜᱮ ᱦᱩᱭᱩᱜ ᱠᱟᱱᱟ ᱫᱤᱥᱚᱢ ᱯᱟᱨᱜᱟᱱᱟ ᱵᱟᱵᱟ ᱢᱟᱹᱱᱟᱱ ᱢᱟᱹᱱ ᱢᱚᱦᱚᱛ ᱱᱤᱛᱭᱟᱱᱚᱱᱫᱚ ᱦᱮᱢᱵᱨᱚᱢᱮ ᱚᱱᱟ ᱰᱟᱦᱟᱨᱮ ᱩᱫᱩᱜ ᱦᱚᱴᱚ ᱟᱠᱟᱫ ᱵᱚᱱᱟᱭ ᱟᱨ ᱚᱱᱟ ᱞᱮᱠᱟ ᱛᱮᱜᱮ ᱟᱵᱚ ᱵᱚᱱ ᱠᱟᱹᱢᱤᱭᱮᱫᱟ᱾ ᱛᱮᱦᱮᱧ ᱵᱚᱱ ᱵᱟᱲᱟᱭᱟ, ᱚᱸᱰᱮᱱ ᱡᱟᱦᱟᱸᱭ ᱯᱟᱹᱦᱤᱞᱟᱱ ᱡᱟᱦᱟᱸᱭ ᱯᱟᱨᱜᱟᱱᱟ ᱞᱮᱠᱟ ᱛᱮᱠᱚ ᱠᱟᱹᱢᱤᱭᱮᱫ ᱛᱟᱦᱮᱸᱫ, ᱵᱟ ᱨᱚᱰᱚᱡ ᱯᱟᱨᱜᱟᱱᱟ ᱡᱟᱦᱟᱸᱭ ᱫᱚ ᱢᱮᱱᱟᱭᱟ, ᱵᱤᱡᱩ ᱨᱮᱱ ᱦᱚᱲ ᱢᱮᱱᱟᱭᱟ ᱵᱟᱫᱚᱞ ᱵᱟᱹᱵᱩ, ᱩᱱᱠᱩ ᱫᱚᱠᱚ ᱦᱩᱭᱩᱜ ᱠᱟᱱᱟ ᱨᱚᱰᱚᱡ ᱯᱟᱨᱜᱟᱱᱟ᱾ ᱟᱫᱚ ᱩᱱᱠᱩ ᱫᱚᱠᱚ ᱨᱚᱰᱚᱡ ᱨᱚᱰᱚᱡ ᱛᱮᱠᱚ ᱯᱟᱹᱨᱠᱟᱹᱣ ᱞᱮᱱᱟ ᱟᱨ ᱠᱚ ᱞᱟᱹᱭ ᱞᱮᱫᱟ 60,000 ᱴᱟᱠᱟ ᱮᱢᱚᱜ ᱦᱩᱭᱩᱜᱼᱟ, ᱛᱚᱵᱮᱭᱮᱱᱟ ᱚᱸᱰᱮᱱᱟᱜ ᱟᱠᱚ ᱩᱱᱠᱩ ᱥᱟᱱᱛᱟᱲᱟᱜ ᱯᱟᱥ ᱨᱮᱠᱚ, ᱟᱹᱫᱤᱵᱟᱹᱥᱤ ᱯᱟᱥ ᱨᱮᱠᱚ ᱛᱤᱸᱜᱩᱱᱟ᱾ ᱥᱮ ᱪᱮᱫ ᱵᱟᱹᱵᱩ? ᱱᱚᱣᱟ ᱠᱚ ᱞᱟᱹᱭ ᱞᱮᱫᱟ᱾ ᱛᱟᱦᱞᱮ ᱱᱚᱣᱟ 60,000, 60,000 ᱠᱚ ᱮᱢᱚᱜᱼᱟ, ᱛᱚᱵᱮ ᱠᱚ ᱧᱮᱞ ᱛᱟᱠᱚᱣᱟ᱾ ᱠᱤᱱᱛᱩ ᱟᱵᱚ ᱵᱚᱱ ᱞᱟᱹᱭ ᱞᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱸ ᱱᱩᱭ ᱠᱩᱢᱩᱴ ᱥᱚᱨᱮᱱ, ᱠᱷᱚᱱᱰᱚᱜᱷᱳᱥ ᱢᱩᱞᱩᱠ ᱯᱟᱨᱜᱟᱱᱟ ᱵᱟᱵᱟ ᱛᱚᱠᱷᱚᱱ ᱫᱚ ᱥᱟᱫᱷᱟᱨᱚᱱ ᱢᱤᱫᱴᱮᱱ ᱢᱟᱱᱣᱟᱭ ᱛᱟᱦᱮᱸ ᱠᱟᱱᱟ᱾ ᱞᱟᱹᱭ ᱫᱟᱭ, "ᱜᱚᱢᱠᱮ, ᱟᱞᱮ ᱵᱟᱧᱪᱟᱣ ᱞᱮᱯᱮ, ᱵᱟᱝᱠᱷᱟᱱ ᱫᱚ ᱟᱞᱮ ᱠᱚ ᱞᱟᱜᱟᱭᱮᱫ ᱞᱮᱭᱟ᱾" ᱚᱱᱟ ᱡᱟᱭᱜᱟ ᱠᱷᱚᱱ ᱤᱧ ᱢᱮᱛᱟᱫᱮ ᱛᱟᱦᱮᱸᱫ, "ᱵᱟᱹᱵᱩ ᱥᱮ ᱫᱟᱫᱟ, ᱟᱢᱟᱝ ᱠᱳᱱᱳ ᱪᱤᱱᱛᱟᱹ ᱵᱟᱹᱱᱩᱜᱼᱟ, ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱲ, ᱟᱞᱮ ᱞᱮ ᱠᱟᱛᱷᱟ ᱞᱮ ᱮᱢᱟᱫ ᱢᱮᱭᱟ, ᱚᱸᱰᱮ ᱟᱯᱮ ᱢᱟᱹᱱ ᱢᱚᱦᱚᱛ ᱥᱚᱱᱢᱟᱱ ᱟᱛᱮ ᱯᱮ ᱛᱟᱦᱮᱱᱟ᱾" ᱟᱨ ᱥᱟᱹᱨᱤᱜᱮ ᱱᱤᱛᱚᱜ ᱢᱟᱹᱱ ᱢᱚᱦᱚᱛ ᱥᱚᱱᱢᱟᱱ ᱟᱛᱮ ᱢᱮᱱᱟᱜ ᱠᱚᱣᱟ᱾ ᱪᱮᱫ ᱯᱷᱤᱞᱤᱢ ᱵᱟᱹᱵᱩ ᱴᱷᱤᱠ ᱜᱮ ᱢᱮᱱᱟᱜ ᱠᱚᱣᱟ ᱛᱚ? ᱛᱟᱦᱞᱮ ᱱᱚᱜᱼᱚᱭ ᱡᱮ ᱠᱟᱛᱷᱟ, ᱛᱮᱦᱮᱧ ᱠᱷᱚᱱ ᱱᱩᱭ ᱠᱷᱚᱱᱰᱚᱜᱷᱳᱥ ᱠᱷᱚᱱ ᱵᱮᱥ ᱢᱤᱫᱴᱮᱱ ᱜᱟᱹᱰᱤ ᱛᱮᱠᱚ ᱦᱮᱡ ᱞᱮᱱᱟ, ᱱᱩᱠᱩ ᱦᱚᱸ ᱟᱵᱚᱣᱟᱜ ᱛᱮᱦᱮᱧᱟᱜ ᱡᱟᱦᱟᱸ ᱜᱟᱞᱢᱟᱨᱟᱣ, ᱛᱮᱦᱮᱧ ᱡᱮᱦᱮᱛᱩ ᱵᱚᱝᱥᱤ ᱜᱨᱟᱢ ᱨᱮ ᱦᱩᱭ ᱠᱚᱜᱼᱟ, ᱚᱱᱟ ᱫᱚ ᱟᱹᱰᱤ ᱥᱟᱸᱜᱮ ᱦᱚᱲ ᱠᱚ ᱡᱟᱣᱨᱟᱜᱼᱟ ᱢᱮᱱᱛᱮ᱾ ᱟᱫᱚ ᱡᱮᱦᱮᱛᱩ ᱜᱟᱯᱟ ᱦᱚᱸ ᱢᱟᱫᱽᱫᱷᱚᱢᱤᱠ ᱯᱚᱨᱤᱠᱠᱷᱟ, ᱟᱨ ᱱᱚᱣᱟ ᱠᱷᱟᱹᱛᱤᱨ ᱛᱮ ᱤᱧ ᱦᱚᱸ ᱠᱤᱱᱛᱩ ᱦᱚᱲᱤᱧ ᱥᱚᱝᱠᱳᱪᱚᱱ ᱠᱮᱫ ᱠᱚᱣᱟ, ᱥᱟᱸᱜᱮ ᱫᱚ ᱟᱞᱚᱵᱚᱱ ᱦᱤᱡᱩᱜ ᱢᱟ᱾ ᱟᱵᱚ ᱛᱮᱦᱮᱧ ᱵᱚᱱ ᱫᱚᱦᱚ ᱞᱮᱫᱟ, ᱟᱵᱚ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱚᱦᱚᱜ ᱛᱩᱞᱩᱡ ᱵᱟᱭ ᱵᱟᱲᱟᱭᱟ, ᱟᱵᱚ ᱵᱚᱱ ᱠᱟᱹᱢᱤᱭᱟ᱾ ᱟᱨ ᱚᱱᱟ ᱛᱮᱜᱮ ᱛᱮᱦᱮᱧ ᱟᱵᱚ ᱵᱚᱱ ᱱᱚᱰᱮ ᱵᱚᱱ ᱥᱟᱢᱤᱞ ᱟᱠᱟᱱᱟ, ᱡᱟᱣᱨᱟ ᱟᱠᱟᱱᱟ ᱵᱚᱱ᱾ ᱟᱨ ᱛᱮᱦᱮᱧ ᱱᱚᱰᱮ ᱠᱷᱚᱱ ᱮᱱᱟᱱ ᱜᱮ ᱚᱯᱷᱤᱥᱟᱨ ᱤᱱᱪᱟᱨᱡᱽ ᱱᱚᱰᱮ ᱢᱮᱢᱟᱨᱤ ᱯᱷᱳᱱ ᱟᱹᱫᱤᱧᱟᱭ ᱡᱮ, "ᱴᱷᱤᱠ ᱜᱮᱭᱟ, ᱟᱯᱮ ᱠᱟᱹᱢᱤ ᱯᱮ, ᱟᱨ ᱤᱧ ᱢᱤᱱᱟᱹᱧᱟ ᱟᱯᱮᱭᱟᱜ ᱯᱟᱥ ᱨᱮ᱾" ᱛᱮᱦᱮᱧ ᱱᱚᱣᱟ ᱜᱤᱧ ᱞᱟᱹᱭᱟ, ᱟᱵᱚ ᱮᱢᱱᱤ ᱛᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱵᱟᱝ ᱠᱚ ᱢᱟᱹᱱ ᱟᱵᱚᱱ ᱠᱟᱱᱟ᱾ ᱛᱮᱦᱮᱧ ᱵᱚᱲᱚᱜ ᱠᱟᱱᱟ ᱠᱚ ᱯᱨᱚᱥᱟᱥᱚᱱ ᱠᱚᱦᱚᱸ, ᱛᱮᱦᱮᱧ ᱟᱹᱨᱤ ᱨᱮᱱ ᱦᱚᱲ ᱥᱚᱨᱠᱟᱨᱮ ᱵᱚᱲᱚᱜ ᱠᱟᱱᱟᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱩᱫᱤ ᱠᱚ ᱢᱤᱫᱚᱜᱼᱟ, ᱡᱩᱫᱤ ᱠᱚ ᱞᱟᱹᱲᱦᱟᱹᱭᱟ, ᱛᱟᱦᱞᱮ ᱵᱟᱞᱮ ᱴᱷᱮᱠᱟᱣ ᱫᱟᱲᱮᱭᱟᱠᱚᱣᱟ᱾ ᱟᱫᱚ ᱚᱱᱟᱛᱤᱧ ᱞᱟᱹᱭᱟ, ᱛᱮᱦᱮᱧ ᱟᱵᱚᱣᱟᱜ ᱢᱟᱹᱱ ᱢᱚᱦᱚᱛ ᱡᱟᱭᱜᱟ ᱨᱮ ᱡᱟᱦᱟᱸᱭ ᱵᱚᱱ ᱥᱮᱴᱮᱨ ᱟᱠᱟᱱᱟ, ᱟᱵᱚ ᱢᱤᱫ ᱢᱚᱱᱮ ᱢᱤᱫ ᱡᱤᱣᱤ ᱟᱛᱮ ᱟᱸᱡᱚᱢ ᱛᱟᱵᱚᱱ ᱯᱮ᱾ ᱟᱵᱚᱨᱮᱱ ᱫᱤᱥᱚᱢ ᱜᱚᱰᱮᱛ ᱵᱟᱵᱟ ᱦᱚᱸ ᱢᱤᱫ ᱵᱟᱨ ᱠᱟᱛᱷᱟᱭ ᱨᱚᱲ ᱛᱟᱵᱚᱱᱟᱭ᱾ ᱩᱱᱤ ᱟᱭᱟᱜ ᱟᱹᱰᱤ ᱫᱟᱢᱟᱱᱟᱱ ᱚᱠᱛᱚ ᱮᱢ ᱠᱟᱛᱮ ᱨᱮᱦᱚᱸ ᱟᱵᱚ ᱯᱟᱥ ᱨᱮ ᱦᱮᱡ ᱟᱠᱟᱱᱟᱭ᱾ ᱱᱩᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱮᱱᱴᱨᱟᱞ ᱯᱨᱮᱥᱤᱰᱮᱱᱴ ᱦᱚᱸ ᱠᱟᱱᱟᱭ᱾ ᱥᱮᱱᱴᱨᱟᱞ ᱯᱨᱮᱥᱤᱰᱮᱱᱴ ᱡᱟᱦᱟᱸ ᱨᱮᱡᱤᱥᱴᱟᱨ ᱢᱮᱱᱟᱜᱼᱟ, ᱨᱮᱡᱤᱥᱴᱟᱨ ᱨᱮᱱᱟᱜ ᱥᱮᱱᱴᱨᱟᱞ ᱯᱨᱮᱥᱤᱰᱮᱱᱴ ᱠᱟᱱ ᱛᱟᱵᱚᱱᱟᱭ ᱥᱮ ᱥᱚᱵᱷᱟᱯᱚᱛᱤ ᱠᱟᱱᱟᱭ᱾ ᱟᱫᱚ ᱚᱱᱟᱛᱮ ᱱᱚᱣᱟ ᱦᱚᱸ ᱜᱚᱨᱚᱵᱽ ᱨᱮᱱᱟᱜ ᱠᱟᱛᱷᱟ, ᱛᱮᱦᱮᱧ ᱞᱮᱠᱟᱱ ᱫᱤᱱ ᱨᱮ ᱩᱱᱤ ᱟᱵᱚ ᱵᱚᱱ ᱧᱟᱢ ᱟᱠᱟᱫᱮᱭᱟ᱾ ᱟᱫᱚ ᱟᱨ ᱢᱤᱫ ᱵᱟᱨᱭᱟ ᱠᱟᱛᱷᱟᱧ ᱞᱟᱹᱭᱟ, ᱡᱩᱢᱤᱫ ᱵᱮᱜᱚᱨ ᱟᱵᱚᱣᱟᱜ ᱞᱟᱹᱲᱦᱟᱹᱭ, ᱡᱩᱢᱤᱫ ᱵᱮᱜᱚᱨ ᱟᱵᱚ ᱠᱤᱱᱛᱩ ᱵᱟᱵᱚᱱ ᱞᱟᱦᱟ ᱫᱟᱲᱮᱭᱟᱜᱼᱟ᱾ ᱟᱵᱚᱨᱮᱱ ᱛᱟᱨᱟᱯᱚᱫᱚ ᱵᱟᱵᱩᱭ ᱞᱟᱹᱭ ᱦᱚᱴᱚ ᱟᱠᱟᱫᱟᱭ ᱡᱮ ᱡᱩᱢᱤᱫᱚᱜ ᱯᱮ, ᱡᱩᱢᱤᱫ ᱞᱮᱱᱠᱷᱟᱱ ᱟᱵᱚ ᱠᱤᱱᱛᱩ ᱥᱟᱱᱟᱢᱟᱜ ᱦᱚᱠ ᱟᱹᱭᱫᱟᱹᱨ ᱵᱚᱱ ᱧᱟᱢᱟ᱾ ᱛᱮᱦᱮᱧ ᱵᱚᱱ ᱵᱟᱲᱟᱭᱟ, ᱱᱚᱣᱟ ᱫᱮᱵᱤᱯᱩᱨ, ᱱᱚᱣᱟ ᱡᱟᱦᱟᱸ ᱨᱮᱵᱚᱱ ᱦᱮᱡ ᱠᱟᱱᱟ, ᱫᱮᱵᱤᱯᱩᱨ ᱡᱤᱴᱤ ᱨᱳᱰ ᱪᱟᱞᱟᱣ ᱮᱱᱟ, ᱚᱱᱟ ᱯᱟᱥ ᱨᱮ ᱥᱮᱢᱱᱚᱜᱚᱨ ᱟᱹᱛᱩ ᱢᱮᱱᱟᱜᱼᱟ᱾ ᱥᱮᱢᱱᱚᱜᱚᱨ ᱟᱹᱛᱩ, ᱥᱮᱢᱱᱚᱜᱚᱨ ᱟᱹᱛᱩ ᱨᱮ ᱟᱞᱮ ᱛᱤᱨᱞᱟᱹ ᱢᱤᱫ ᱵᱟᱨ ᱦᱚᱲ ᱠᱚ ᱦᱮᱡ ᱟᱠᱟᱱ ᱛᱟᱵᱚᱱᱟ᱾ ᱩᱱᱠᱩ ᱟᱭᱳ ᱦᱚᱲ ᱠᱚ 25 ᱛᱷᱮᱠᱮ 30 ᱡᱚᱱ ᱧᱩᱛᱩᱢ ᱛᱮ ᱢᱤᱫᱴᱮᱱ ᱪᱷᱟᱹᱛᱤᱠ ᱠᱩᱲᱤ ᱦᱚᱯᱚᱱ, ᱪᱷᱟᱹᱛᱤᱠ ᱠᱩᱲᱤ ᱦᱚᱯᱚᱱ ᱨᱮ ᱞᱳᱱ ᱮ ᱩᱰᱩᱝ ᱠᱟᱫᱟ᱾ ᱱᱩᱠᱩᱣᱟᱜ ᱵᱚᱦᱚᱜ ᱨᱮ ᱢᱟᱱᱮ ᱦᱟᱛᱮ ᱦᱟᱛ ᱵᱩᱞᱤᱭᱮ ᱥᱮ ᱞᱳᱱ ᱠᱚᱨᱮ ᱟত্মসাৎ টাকা, আত্মসাৎ চিট করে সে কিন্তু পালিয়ে বেড়াচ্ছে। প্রশাসন তাকে কিন্তু এখনো পর্যন্ত গ্রেপ্তার করেনি, তাকে গ্রেপ্তার করছে না। আমরা এটাই ভারত জাকাত মাঝি পারগানা মহলের পক্ষ থেকে এটা বলেছি, ওসি অফিসার ইনচার্জ মেমারিকে বলেছি যে আদিবাসী মহিলারা 1 টাকাও পাননি, এরা টাকা 1 পয়সাও নেবেন না। OC officer in charge Memari police ᱛᱷᱟᱱᱟ ᱩᱱᱤ ᱢᱮᱱ ᱦᱩᱭ ᱠᱟᱱᱟ, ᱡᱩᱫᱤ ᱱᱩᱠᱩ ᱪᱮᱛᱟᱱ ᱨᱮ ᱵᱮᱵᱟᱹᱲᱤᱡ ᱱᱟᱦᱟᱪᱟᱨ ᱚᱛᱛᱟᱪᱟᱨ ᱦᱩᱭᱩᱜᱼᱟ, ᱟᱞᱮ ᱛᱷᱟᱱᱟ ᱵᱟᱞᱮ ᱥᱟᱢᱟᱝ ᱨᱮ ᱟᱢ ᱵᱟᱞᱮ ᱩᱰᱩᱠ ᱦᱚᱪᱚᱣᱟᱢᱟ, ᱛᱷᱟᱱᱟ ᱞᱮ ᱮᱥᱮᱫᱟ᱾ ᱟᱨ ᱩᱱᱠᱩ ᱚᱱᱟ ᱡᱟᱦᱟᱸ ᱡᱟᱦᱟᱸ ᱵᱮᱝᱠ ᱠᱚ ᱡᱷᱟᱢᱮᱞᱟᱭᱮᱫᱟ, ᱱᱩᱠᱩ ᱠᱚ ᱪᱤᱴᱷᱤ ᱟᱠᱚ ᱠᱟᱱᱟ, ᱛᱮᱦᱮᱧ ᱢᱤᱫᱴᱮᱱ ᱪᱤᱴᱷᱤ ᱠᱚ ᱮᱢ ᱠᱟᱜ ᱠᱚᱣᱟ, ᱵᱟᱝᱢᱟ ᱴᱟᱠᱟ ᱮᱢᱚᱜ ᱦᱩᱭᱩᱜᱼᱟ᱾ ᱟᱫᱚ ᱚᱱᱟᱛᱤᱧ ᱞᱟᱹᱭᱟ, ᱱᱩᱠᱩ ᱛᱤᱨᱞᱟᱹ ᱦᱚᱸᱜᱼᱚᱭ ᱡᱮ ᱟᱵᱚ ᱠᱚ ᱪᱮᱛᱟᱱ ᱨᱚᱰᱚᱡ, ᱱᱚᱣᱟ ᱦᱚᱸ ᱢᱤᱫᱴᱮᱱ ᱨᱚᱰᱚᱡ ᱠᱟᱱᱟ᱾ ᱢᱤᱫᱴᱮᱱ ᱥᱩᱯᱟᱨᱵᱷᱟᱭᱡᱟᱨ ᱦᱳᱠ, ᱡᱟᱦᱟᱸᱭ ᱜᱮ ᱴᱟᱠᱟ ᱟᱛᱛᱚᱥᱟᱛ ᱠᱚᱨᱮ, ᱵᱮᱝᱠ ᱛᱷᱮᱠᱮ ᱞᱳᱱ ᱟᱹᱫᱤᱵᱟᱹᱥᱤদের নাম করে, লোন করে টাকা বার করে সে পালিয়ে বেড়াচ্ছে। আর এখানে পুলিশ প্রশাসন, মানে কি বলবো, তারা চুপচাপ ঘুমাচ্ছেন, তাদেরকে অ্যারেস্ট করছেন না। অথচ ব্যাংক মারফত এদেরকে চিঠি আসছে, এরা উইদাউট টাকা নেননি, তাছাড়া এদের কাছ থেকে টাকা নেওয়ার জন্য এদেরকে মানে হুমকি ধমকি করছে। সেটা আমরা ভারত জাগাত মাঝি পারগনা মহলের পক্ষ থেকে এটাই বলতে চাই যে আমরা সেটা হতে দেব না। আমরা প্রথম আমরা ওসি অফিসার ইনচার্জ মেমারির কাছে যাব, যে আমরা আগেও গেছিলাম, একটা এফআইআর করা হয়েছে যে ওই ব্যক্তিটার নামে, যার নামে এফআইআর করা আছে সেই ব্যক্তিটাকে দেখুন, যে পালিয়ে গেছে তাকে ধরুন। আর ব্যাংক কেন লোন দিল এদেরকে? ᱱᱩᱠᱩᱣᱟᱜ ᱥᱳᱭ ᱵᱮᱜᱚᱨ ᱱᱩᱠᱩ ᱵᱮᱝᱠ ᱨᱮ ᱵᱟᱝ ᱪᱟᱞᱟᱣ ᱠᱟᱛᱮ ᱪᱮᱫᱟᱜ ᱞᱳᱱ ᱮᱢ? ᱟᱫᱚ ᱱᱚᱣᱟ ᱞᱟᱹᱜᱤᱫ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ, ᱟᱯᱮ ᱟᱞᱚᱵᱚᱱ ᱜᱷᱟᱵᱽᱨᱟᱜ ᱢᱟ, ᱱᱚᱣᱟ ᱞᱟᱹᱜᱤᱫ ᱟᱵᱚ ᱢᱮᱱᱟᱜ ᱞᱮᱭᱟ, ᱱᱚᱣᱟ ᱵᱚᱱ ᱡᱤᱛᱠᱟᱹᱨᱚᱜᱼᱟ᱾ 2 ᱱᱟᱢᱵᱟᱨ ᱢᱮᱱᱟᱜᱼᱟ ᱵᱷᱟᱛᱩᱨ ᱥᱟᱛᱜᱟᱹᱪᱷᱤ᱾ ᱵᱷᱟᱛᱩᱨ ᱥᱟᱛᱜᱟᱹᱪᱷᱤ ᱟᱛᱳ ᱡᱟᱦᱟᱸ ᱢᱮᱱᱟᱜᱼᱟ, ᱯᱩᱨᱵᱚᱥᱛᱷᱚᱞᱤ 1 ᱵᱞᱚᱠ, ᱢᱤᱫᱴᱮᱱ ᱯᱩᱠᱷᱨᱤ, ᱵᱷᱮᱥᱞᱮᱱᱰ ᱯᱩᱠᱷᱨᱤ, ᱪᱷᱟᱹᱛᱤᱠ ᱡᱷᱟᱹᱞ ᱪᱟᱭᱞᱚᱢ ᱦᱚᱲ ᱠᱚ ᱟᱹᱫᱤᱵᱟᱹᱥᱤᱭᱟᱜ ᱯᱩᱠᱷᱨᱤ ᱫᱷᱟᱨᱮ ᱫᱷᱟᱨᱮ ᱛᱮ ᱡᱚᱛᱚ ᱥᱟᱱᱛᱟᱲ ᱢᱮᱱᱟᱜ ᱠᱚᱣᱟ ᱵᱷᱮᱥᱞᱮᱱᱰ ᱪᱮᱛᱟᱱ ᱨᱮ, ᱵᱷᱤᱛᱨᱤ ᱦᱚᱸ, ᱚᱱᱟ ᱦᱚᱸ ᱟᱵᱚᱣᱟᱜ ᱵᱷᱮᱥᱞᱮᱱᱰ ᱠᱟᱱᱟ᱾ ᱚᱱᱟ ᱡᱟᱭᱜᱟ ᱨᱮ ᱩᱱᱠᱩ ᱢᱩᱥᱞᱟᱹ ᱠᱚ ᱚᱱᱟ ᱡᱳᱨ ᱯᱩᱨᱵᱚᱠ ᱟᱠᱚᱣᱟᱜ ᱧᱩᱛᱩᱢ ᱠᱚ ᱚᱞ ᱠᱟᱣᱱᱟ, ᱵᱟᱝᱢᱟ ᱟᱠᱚ ᱠᱚ ᱠᱤᱨᱤᱧ ᱦᱟᱛᱟᱣ ᱠᱟᱫᱟ᱾ ᱵᱷᱮᱥᱞᱮᱱᱰ ᱫᱚ ᱠᱤᱨᱤᱧ ᱵᱟᱝ ᱜᱟᱱᱚᱜᱼᱟ᱾ ᱵᱷᱮᱥᱞᱮᱱᱰ ᱠᱤᱨᱤᱧ, ᱦᱮᱸ, ᱟᱹᱠᱷᱨᱤᱧ ᱜᱟᱱᱚᱜᱼᱟ, ᱢᱟᱱᱮ ᱢᱚᱣᱠᱷᱤᱠ ᱦᱩᱭᱩᱜᱼᱟ ᱵᱟ ᱚᱞ ᱛᱮ ᱠᱟᱛᱮ, ᱨᱮᱡᱤᱥᱴᱟᱨ ᱫᱚ ᱵᱟᱝ ᱦᱩᱭᱩᱜᱼᱟ᱾ ᱟᱫᱚ ᱱᱚᱣᱟ ᱠᱚ ᱵᱟᱝᱢᱟ ᱠᱚ ᱡᱟᱞ ᱥᱟᱨᱴᱤᱯᱷᱤᱠᱮᱴ ᱠᱚ ᱩᱰᱩᱠ ᱠᱟᱫᱟ᱾ ᱱᱚᱰᱮ ᱥᱚᱧᱡᱚᱭ ᱵᱟᱵᱩ ᱦᱮᱡ ᱠᱟᱱᱟᱭ ᱯᱩᱨᱵᱚᱥᱛᱷᱚᱞᱤ ᱠᱷᱚᱱ, ᱡᱟᱞ ᱥᱟᱨᱴᱤᱯᱷᱤᱠᱮᱴ ᱚᱱᱟ ᱯᱨᱚᱢᱟᱱ ᱞᱮ ᱧᱟᱢ ᱠᱟᱫᱟ᱾ ᱮᱵᱚᱝ ᱚᱱᱟ ᱡᱟᱭᱜᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱱᱚᱜ ᱠᱟᱛᱮ ᱚᱱᱟ ᱡᱟᱭᱜᱟ ᱟᱵᱚ ᱵᱚᱱ, ᱩᱱᱠᱩ ᱠᱚ ᱪᱟᱥᱟ ᱢᱮᱱᱛᱮ ᱩᱱᱠᱩ ᱫᱤᱠᱩ, ᱩᱱᱠᱩ ᱵᱚᱱ ᱞᱟᱜᱟ ᱟᱠᱟᱫ ᱠᱚᱣᱟ᱾ ᱩᱱᱠᱩ ᱚᱸᱰᱮ ᱠᱷᱚᱱ ᱞᱟᱜᱟ ᱦᱩᱭ ᱠᱟᱱᱟ᱾ ᱮᱵᱚᱝ ᱯᱨᱚᱥᱟᱥᱚᱱ, ᱵᱤᱰᱤᱳ ᱮᱵᱚᱝ ᱳᱥᱤ ᱢᱮᱱ ᱦᱩᱭ ᱠᱟᱱᱟ, ᱟᱹᱫᱤᱵᱟᱹᱥᱤ ᱯᱟᱦᱟᱲ ᱫᱷᱟᱨᱮ ᱫᱚᱠᱚ ᱵᱟᱥ ᱮᱫᱟ, ᱵᱷᱤᱛᱨᱤ ᱨᱮ ᱵᱮᱥᱞᱮᱱᱰ ᱠᱟᱱᱟ, ᱯᱩᱠᱷᱨᱤ ᱠᱟᱱᱟ, ᱟᱹᱫᱤᱵᱟᱹᱥᱤ ᱠᱚ ᱪᱟᱥᱟ, ᱱᱩᱠᱩᱣᱟᱜ ᱧᱩᱛᱩᱢ ᱛᱮ ᱡᱩᱫᱤ ᱯᱮ ᱨᱟᱠᱟᱵ ᱫᱟᱲᱮᱭᱟᱜᱼᱟ, ᱨᱟᱠᱟᱵ ᱯᱮ, ᱩᱱᱠᱩ ᱫᱚ ᱵᱟᱞᱮ ᱵᱚᱞᱚ ᱦᱚᱪᱚ ᱟᱠᱚᱣᱟ᱾ ᱡᱟᱭᱦᱳᱠ, ᱟᱵᱚᱣᱟᱜ ᱫᱟᱲᱮ ᱛᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱟᱲᱮ ᱛᱮ, ᱟᱹᱫᱤᱵᱟᱹᱥᱤ ᱠᱚᱣᱟᱜ ᱡᱩᱢᱤᱫ ᱫᱟᱲᱮ ᱛᱮ ᱚᱱᱟ ᱦᱚᱸ ᱟᱴᱚᱠ ᱢᱮᱱᱟᱜᱼᱟ᱾ ᱟᱫᱚ ᱟᱵᱚᱣᱟᱜ ᱟᱹᱭᱤᱱ ᱠᱟᱹᱱᱩᱱ ᱛᱟᱞᱟᱛᱮ ᱚᱱᱟ ᱦᱚᱸ ᱟᱵᱚ ᱱᱩᱠᱩ ᱡᱟᱛᱮ ᱠᱚ ᱧᱟᱢ ᱢᱟ, ᱠᱷᱮᱨᱣᱟᱞ ᱠᱚᱣᱟᱜ ᱚᱱᱟ ᱠᱚ ᱧᱟᱢᱟ, ᱚᱱᱟ ᱞᱟᱹᱜᱤᱫ ᱦᱚᱸ ᱞᱟᱹᱲᱦᱟᱹᱭ ᱪᱟᱞᱟᱜ ᱠᱟᱱᱟ, ᱚᱱᱟ ᱵᱚᱱ ᱧᱟᱢᱟ᱾ ᱟᱫᱚ ᱱᱚᱣᱟ ᱜᱮ ᱚᱸᱰᱮ ᱢᱤᱫᱴᱮᱱ ᱨᱚᱰᱚᱡ ᱠᱚᱪᱞᱚᱱ᱾ ᱟᱨ ᱢᱤᱫᱴᱮᱱ ᱠᱟᱛᱷᱟ, ᱡᱟᱦᱟᱸ ᱫᱚ ᱜᱳᱯᱟᱞᱯᱩᱨ ᱨᱮ, ᱜᱳᱯᱟᱞᱯᱩᱨ ᱠᱟᱞᱱᱟ 1 ᱨᱮ, ᱜᱳᱯᱟᱞᱯᱩᱨ ᱨᱮ ᱵᱮᱥ ᱚᱲᱟᱜ ᱠᱚᱠᱚ ᱧᱟᱢ ᱠᱟᱫᱟ, ᱟᱵᱟᱥ ᱡᱳᱡᱚᱱᱟ᱾ আবাস যোজনা পেয়ে তারা ঘরটাকে ভেঙে আবার করছে। সেখানে একটা ব্যক্তি, অসাধু ব্যক্তি, সে কিনা বলছে, "আর ঘর করতে দেবো না, ওই দিকে আমার জায়গা ঢুকে গেছে।" আপনি জাল সার্টিফিকেট বার করবেন, বিএলআরওদের টাকা ঘুষ করে দিয়ে, আর আপনি বলেন, "ঘরের উপরে ঘর আর করতে দেবো না", সেগুলো বালি, সেটা আমরা করতে দেবো না। আমি আইসি সোমনাথ বাবুকে বলেছি, আদিবাসী যে ঘরটা ছিল, সেই ঘরের উপরে ঘর করছে, তার ঘরটা সুসম্পূর্ণ হবে, কমপ্লিট করবে এবং বাস করবে। যদি কিছু করার থাকে আপনারা করবেন। বলে, "না, না, না, আমরা কিছু করবো না, আপনি ঘর করুন, আপনার ঘর করান।" এবং ᱩᱱᱨᱮᱱ ᱠᱚ ᱯᱩᱞᱤᱥ ᱦᱤᱡᱩᱜ ᱛᱮᱦᱚᱸ ᱠᱚ ᱵᱚᱛᱚᱨᱚᱜ ᱠᱟᱱᱟ ᱡᱮ, "ᱵᱤᱡᱚᱭ ᱵᱟᱵᱩ, ᱟᱢ ᱢᱮᱛᱟ ᱠᱚᱢ, ᱚᱱᱟ ᱨᱤᱥᱤᱵᱷ ᱯᱮ ᱮᱵᱚᱝ ᱟᱞᱮ ᱱᱚᱰᱮ ᱞᱮ, ᱵᱟᱞᱮ ᱪᱤᱠᱟᱹ ᱠᱚᱣᱟ, ᱟᱨ ᱛᱷᱟᱱᱟ ᱨᱮ ᱟᱞᱮ ᱢᱤᱫᱴᱮᱱ ᱨᱤᱯᱳᱨᱴ ᱮᱢ ᱦᱩᱭᱩᱜᱼᱟ, ᱚᱱᱟ ᱫᱚᱞᱮ ᱮᱢᱟ᱾" ᱡᱟᱭᱦᱳᱠ, ᱚᱱᱟ ᱚᱲᱟᱜ ᱟᱵᱚ ᱵᱚᱱ ᱵᱮᱱᱟᱣ ᱮᱫᱟ᱾ ᱚᱱᱠᱟ ᱥᱩᱫᱷᱩ ᱢᱤᱫᱴᱮᱱ ᱫᱚ ᱵᱟᱝ, ᱵᱟᱨᱭᱟ ᱯᱮᱭᱟ ᱱᱚᱝᱠᱟ ᱦᱩᱭ ᱠᱟᱱᱟ᱾ ᱚᱱᱟ ᱛᱟᱭᱱᱚᱢ ᱦᱚᱨᱤᱥᱚᱝᱠᱚᱨᱯᱩᱨ ᱠᱟᱞᱱᱟ 1 ᱢᱩᱞᱩᱠ ᱨᱮ ᱢᱤᱫᱴᱮᱱ ᱚᱯᱷᱤᱥ ᱵᱮᱱᱟᱣ, ᱚᱯᱷᱤᱥ ᱚᱲᱟᱜ, ᱚᱨᱛᱷᱟᱛ ᱥᱟᱱᱟᱢ ᱜᱮᱵᱚᱱ ᱵᱟᱲᱟᱭᱟ ᱠᱟᱞᱱᱟ 1 ᱯᱩᱨᱵᱚ ᱵᱚᱨᱫᱷᱚᱢᱟᱱ ᱡᱮᱞᱟ ᱨᱮ ᱟᱹᱰᱤ, ᱠᱟᱞᱱᱟ 1, 2 ᱟᱹᱰᱤ ᱠᱮᱴᱮᱡ ᱵᱞᱚᱠ ᱠᱟᱱᱟ, ᱚᱱᱟ ᱵᱟᱨᱭᱟ, ᱠᱟᱞᱱᱟ 1 ᱮᱵᱚᱝ ᱠᱟᱞᱱᱟ 2᱾ ᱚᱱᱟ ᱡᱟᱭᱜᱟ ᱨᱮᱜᱮ ᱟᱞᱮᱭᱟᱜ ᱚᱲᱟᱜ, ᱤᱧᱟᱝ ᱦᱚᱸ ᱚᱲᱟᱜ, ᱚᱸᱰᱮ ᱵᱟᱝᱢᱟ ᱟᱵᱚ ᱚᱯᱷᱤᱥ ᱵᱮᱱᱟᱣ ᱪᱟᱞᱟᱣ ᱛᱮ ᱠᱤᱪᱷᱩ ᱪᱷᱟᱹᱛᱤᱠ ᱠᱚ ᱵᱮᱵᱟᱹᱲᱤᱡ ᱠᱚ ᱠᱟᱹᱢᱤ ᱦᱚᱨᱟᱭᱮᱫᱟ ᱠᱚ, ᱵᱟᱝᱢᱟ ᱚᱸᱰᱮ ᱵᱟᱝ ᱠᱚ ᱵᱮᱱᱟᱣ ᱦᱚᱪᱚᱣᱟᱜᱼᱟ᱾ ᱩᱱᱠᱩᱣᱟᱜ ᱟᱞᱮ ᱞᱮ ᱞᱟᱹᱭ ᱠᱮᱫᱟ, ᱚᱸᱰᱮ ᱡᱟᱦᱟᱸ ᱛᱤᱱᱟᱹᱜ ᱟᱹᱭᱤᱱ ᱠᱟᱹᱱᱩᱱ ᱡᱟᱦᱟᱸ ᱜᱮ ᱦᱤᱡᱩᱜ, ᱚᱱᱟ ᱚᱲᱟᱜ ᱫᱚ ᱦᱩᱭᱩᱜᱼᱟ ᱮᱵᱚᱝ ᱠᱚᱢᱯᱞᱤᱴᱚᱜᱼᱟ᱾ ᱯᱨᱚᱥᱟᱥᱚᱱ, ᱮᱥᱰᱤᱳ ᱥᱟᱶ ᱨᱚᱯᱚᱲ ᱦᱩᱭ ᱠᱟᱱᱟ, ᱥᱟᱵ ᱰᱤᱵᱷᱤᱡᱚᱱᱟᱞ ᱯᱩᱞᱤᱥ ᱚᱯᱷᱤᱥᱟᱨ ᱮᱵᱚᱝ ᱱᱚᱰᱮ ᱨᱚᱯᱚᱲ ᱢᱮᱱᱟᱜᱼᱟ ᱚᱯᱷᱤᱥᱟᱨ ᱤᱱᱪᱟᱨᱡᱽ ᱢᱮᱢᱟᱨᱤ, ᱚᱯᱷᱤᱥᱟᱨ ᱟᱭᱥᱤ, ᱡᱟᱦᱟᱸ ᱫᱚ ᱥᱟᱵ ᱰᱤᱥᱤ᱾ ᱛᱮᱦᱮᱧ ᱦᱚᱸ ᱟᱵᱚᱨᱮᱱ ᱚᱥᱳᱠ ᱵᱟᱹᱵᱩ ᱛᱟᱠᱚ ᱪᱟᱞᱟᱣ ᱞᱮᱱᱟ, ᱪᱮᱫ ᱠᱚ ᱠᱟᱛᱷᱟ ᱟᱠᱟᱫ ᱠᱚᱣᱟ, ᱡᱟᱭᱦᱳᱠ ᱟᱵᱚᱣᱟᱜ ᱚᱲᱟᱜ ᱫᱚ ᱦᱩᱭᱩᱜᱼᱟ᱾ ᱟᱫᱚ ᱚᱱᱟᱜᱤᱧ ᱞᱟᱹᱭᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱫᱟᱲᱮᱭᱟᱜᱼᱟᱭ, ᱚᱱᱟ ᱡᱟᱭᱜᱟ ᱫᱚ ᱚᱥᱳᱠ ᱦᱮᱢᱵᱨᱚᱢ ᱛᱟᱠᱚᱣᱟᱜ ᱡᱟᱭᱜᱟ, ᱫᱤᱨᱜᱷᱚ 65-70 ᱵᱚᱪᱷᱚᱨ ᱚᱱᱟ ᱡᱟᱭᱜᱟ ᱟᱠᱚᱣᱟᱜ ᱮᱠᱛᱤᱭᱟᱨ ᱨᱮ ᱛᱟᱦᱮᱸ ᱠᱟᱱᱟ ᱮᱵᱚᱝ ᱚᱱᱟ ᱫᱚ PWD ᱱᱚᱝᱠᱟ ᱛᱮ ᱰᱟᱦᱟᱨ ᱪᱟᱞᱟᱣ ᱠᱟᱱᱟ, PWD ᱠᱟᱱᱟ᱾ ᱚᱱᱟ ᱫᱚ ᱟᱵᱚ ᱚᱠᱚᱭ PWD ᱜᱮ ᱮᱠᱢᱟᱛᱨᱚ ᱵᱟᱫᱷᱟ ᱫᱟᱲᱮᱭᱟᱜᱼᱟ, ᱛᱟᱪᱷᱟᱲᱟ ᱵᱟᱝᱠᱚ ᱵᱟᱫᱷᱟ ᱫᱟᱲᱮᱭᱟᱜᱼᱟ᱾ ᱛᱟᱦᱞᱮ ᱚᱱᱟ ᱟᱵᱚ ᱦᱩᱭᱩᱜ ᱛᱟᱵᱚᱱᱟ᱾ ᱛᱟᱦᱞᱮ ᱱᱚᱜᱼᱚ ᱱᱚᱝᱠᱟᱱ ᱨᱚᱰᱚᱡ ᱠᱚᱪᱞᱚᱱ ᱟᱵᱚ ᱪᱮᱛᱟᱱ ᱨᱮ ᱪᱟᱞᱟᱜ ᱠᱟᱱᱟ᱾ ᱟᱨ ᱢᱤᱫᱴᱮᱱ ᱤᱧ ᱞᱟᱹᱭᱟ, ᱥᱚᱦᱚᱡᱽᱯᱩᱨ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱟᱲᱮ ᱛᱮᱜᱮ ᱥᱚᱦᱚᱡᱽᱯᱩᱨ, ᱡᱟᱦᱟᱸ ᱫᱚ ᱠᱟᱠᱩᱨ ᱚᱧᱪᱚᱞ, ᱠᱟᱞᱱᱟ 1, 65 ᱛᱷᱮᱠᱮ 70 ᱵᱤᱜᱷᱟᱹ ᱵᱟᱹᱫᱽ, ᱟᱹᱫᱤᱵᱟᱹᱥᱤ ᱵᱚᱨᱜᱟ ᱵᱟᱹᱫᱽ ᱠᱚ, ᱚᱱᱟ ᱟᱵᱚᱣᱟᱜ ᱮᱠᱛᱤᱭᱟᱨ ᱨᱮᱵᱚᱱ ᱟᱹᱜᱩ ᱟᱠᱟᱫᱟ ᱮᱵᱚᱝ ᱟᱹᱫᱤᱵᱟᱹᱥᱤ ᱵᱷᱟᱜᱽ ᱦᱚᱸ ᱟᱫᱚ ᱵᱟᱝᱵᱚᱱ ᱮᱢᱟ ᱠᱚ ᱠᱟᱱᱟ᱾ ᱠᱟᱨᱚᱱ ᱢᱟᱹᱞᱤᱠ ᱨᱮᱱᱟᱜ ᱴᱷᱤᱠ ᱵᱟᱹᱱᱩᱜ ᱠᱚᱣᱟ᱾ ᱮᱴᱟᱜ ᱦᱚᱲ ᱢᱟᱹᱞᱤᱠ ᱦᱤᱥᱟᱹᱵ ᱛᱮ ᱮᱢᱟᱭ ᱠᱟᱱ ᱛᱟᱦᱮᱸᱫ ᱵᱚᱱ, ᱩᱱᱠᱩ ᱚᱛᱤ ᱞᱳᱵᱷᱮ ᱛᱟᱹᱛᱤ ᱱᱚᱥᱴᱚ, ᱟᱨ ᱚᱱᱟ ᱠᱷᱟᱹᱛᱤᱨ ᱛᱮ ᱚᱱᱟ ᱵᱟᱹᱫᱽ ᱦᱚᱸ ᱟᱵᱚᱨᱮᱱ ᱠᱷᱮᱨᱣᱟᱞ ᱠᱚ ᱪᱟᱥᱵᱟᱥ ᱠᱟᱛᱮ ᱠᱚ ᱡᱚᱢ ᱮᱫᱟ᱾ ᱚᱱᱟ ᱥᱟᱶᱛᱮ ᱯᱩᱱᱭᱟ ᱯᱩᱠᱷᱨᱤ, ᱱᱚᱣᱟ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱠᱟᱹᱢᱤᱭᱮᱫᱟ᱾ ᱟᱨ ᱪᱮᱫ ᱦᱩᱭ ᱠᱟᱱᱟ, ᱢᱮᱢᱟᱨᱤ 1 ᱨᱮᱦᱚᱸ ᱚᱸᱰᱮ ᱢᱤᱫᱴᱮᱱ ᱠᱞᱟᱵᱽ ᱢᱮᱱᱟᱜᱼᱟ, ᱱᱚᱫᱤᱯᱩᱨ ᱯᱟᱥ ᱨᱮ ᱢᱤᱫᱴᱮᱱ ᱟᱛᱳ ᱛᱟᱦᱮᱸ ᱠᱟᱱᱟ᱾ ᱚᱱᱟ ᱠᱞᱟᱵᱽ ᱨᱮᱭᱟᱜ ᱥᱟᱢᱟᱝ ᱨᱮ ᱪᱷᱟᱹᱛᱤᱠ ᱠᱚ ᱥᱠᱩᱞ ᱠᱚ ᱮᱢ ᱠᱟᱫᱟ, ᱛᱟ ᱥᱚᱛᱛᱮᱣ ᱩᱱᱠᱩᱣᱟᱜ ᱟᱨᱦᱚᱸ ᱠᱚ ᱦᱟᱛᱟᱣ ᱞᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱚᱠᱷᱚᱱ ᱵᱚᱱ ᱪᱟᱞᱟᱣ ᱞᱮᱱᱟ, ᱚᱱᱟ ᱡᱟᱭᱜᱟ ᱟᱹᱫᱤᱵᱟᱹᱥᱤ ᱠᱚ ᱠᱷᱮᱨᱣᱟᱞ ᱠᱚ ᱧᱟᱢ ᱟᱠᱟᱫ ᱛᱟᱵᱚᱱᱟ᱾ ᱱᱚᱣᱟ ᱫᱚ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ, ᱢᱟᱹᱱ ᱢᱚᱦᱚᱛ ᱛᱟᱞᱟᱛᱮ ᱟᱵᱚᱣᱟᱜ ᱠᱟᱹᱢᱤ ᱠᱚ ᱪᱟᱞᱟᱜ ᱠᱟᱱᱟ᱾ ᱟᱫᱚ ᱚᱱᱟᱛᱤᱧ ᱞᱟᱹᱭᱟ, ᱟᱵᱚᱣᱟᱜ ᱨᱚᱰᱚᱡ ᱠᱚᱪᱞᱚᱱ, ᱨᱮᱸᱜᱮᱡ ᱛᱮᱛᱟᱝ ᱨᱟᱵᱟᱝ, ᱥᱩᱠ ᱨᱮ ᱫᱩᱠ ᱨᱮ ᱵᱤᱯᱚᱫ ᱨᱮ ᱟᱯᱚᱫ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱥᱟᱨᱟ ᱠᱷᱚᱱ ᱥᱟᱨᱟ ᱜᱷᱟᱹᱲᱤᱡ ᱜᱮ ᱢᱮᱱᱟᱭᱟ᱾ ᱚᱱᱟᱛᱤᱧ ᱞᱟᱹᱭᱟ, ᱟᱵᱚ ᱥᱟᱱᱟᱢ ᱠᱷᱮᱨᱣᱟᱞ ᱠᱚ ᱡᱩᱢᱤᱫᱚᱜ ᱯᱮ᱾ ᱛᱮᱦᱮᱧ ᱟᱵᱚ ᱱᱚᱰᱮ 150 ᱜᱟᱱ ᱦᱚᱲ ᱵᱚᱱ ᱦᱮᱡ ᱠᱟᱱᱟ᱾ 150 ᱢᱟᱱᱮ ᱟᱵᱚ ᱥᱟᱵ ᱫᱚᱦᱚ ᱠᱟᱜ ᱯᱮ 1.5 ᱞᱟᱠᱷ ᱦᱚᱲ ᱢᱮᱱᱟᱜ ᱵᱚᱱᱟ᱾ ᱟᱵᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱱᱚᱣᱟ ᱫᱟᱲᱮ ᱢᱮᱱᱟᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱠᱟᱭᱨᱟ ᱥᱟᱠᱟᱢ ᱨᱮ ᱵᱟᱹᱱᱩᱜᱼᱟ᱾ ᱮᱱᱟ ᱨᱮᱜᱮ ᱞᱟᱹᱭ ᱠᱮᱫᱟ, ᱨᱮᱡᱤᱥᱴᱨᱮᱥᱚᱱ ᱟᱵᱚᱣᱟᱜ ᱦᱩᱭ ᱟᱠᱟᱱ ᱛᱟᱵᱚᱱᱟ᱾ ᱟᱵᱚᱣᱟᱜ ᱥᱚᱝᱵᱤᱫᱷᱟᱱ ᱟᱹᱨᱤ ᱱᱤᱭᱚᱢ ᱠᱟᱹᱱᱩᱱ ᱢᱟᱱᱟᱣ ᱠᱟᱛᱮ ᱵᱚᱱ ᱠᱟᱹᱢᱤᱭᱮᱫᱟ ᱟᱨ ᱟᱵᱚ ᱵᱚᱱ ᱞᱟᱦᱟ ᱤᱫᱤᱜ ᱠᱟᱱᱟ᱾ ᱟᱨ ᱞᱟᱦᱟ ᱟᱵᱚᱱ ᱱᱚᱣᱟ ᱯᱟᱹᱛᱭᱟᱹᱣ ᱵᱷᱚᱨᱥᱟ ᱵᱚᱱ ᱫᱚᱦᱚᱭ ᱢᱟ᱾ ᱟᱵᱚ ᱚᱱᱱᱟᱭ ᱵᱟᱵᱚᱱ ᱠᱚᱨᱟᱣᱟ, ᱚᱱᱱᱟᱭ ᱵᱟᱵᱚᱱ ᱥᱟᱦᱟᱣᱟ᱾ ᱛᱮᱦᱮᱧ ᱵᱚᱱ ᱵᱟᱲᱟᱭᱟ, ᱠᱷᱚᱱᱰᱚᱜᱷᱳᱥ ᱨᱮᱦᱚᱸ ᱟᱨ ᱢᱤᱫᱴᱮᱱ ᱚᱲᱟᱜ, ᱪᱷᱟᱹᱛᱤᱠ SC ᱠᱚᱦᱚᱸ ᱟᱵᱚ ᱥᱟᱶ ᱠᱚ ᱦᱮᱡ ᱟᱠᱟᱱᱟ᱾ ᱩᱱᱠᱩᱣᱟᱜ ᱚᱲᱟᱜ ᱵᱮᱱᱟᱣ, ᱡᱟᱦᱟᱸ ᱟᱭᱟᱜ ᱡᱟᱭᱜᱟ ᱨᱮ ᱱᱤᱡᱚᱥᱥᱚ ᱯᱚᱨᱪᱟ ᱢᱮᱱᱟᱜ ᱛᱟᱭᱟ, ᱛᱟ ᱥᱚᱛᱛᱮᱣ ᱡᱳᱨ ᱯᱩᱨᱵᱚᱠ ᱨᱟᱦᱟᱫᱟᱹᱨᱤᱭᱟᱜ ᱫᱟᱯᱚᱴ ᱛᱮᱠᱚ ᱵᱮᱱᱟᱣ ᱮᱫᱟ᱾ ᱟᱵᱚ ᱚᱸᱰᱮ 144 ᱠᱚᱨᱟᱣ ᱦᱩᱭᱱᱟ, ᱛᱟ ᱥᱚᱛᱛᱮᱣ ᱚᱱᱟ ᱠᱚ ᱵᱚᱱᱫᱚ ᱞᱮᱫᱟ ᱵᱟᱨ ᱫᱤᱱ, ᱟᱵᱟᱨ ᱛᱮᱦᱮᱧ ᱠᱚ ᱵᱮᱱᱟᱣ ᱮᱫᱟ ᱵᱟᱝᱞᱟ᱾ ᱡᱩᱫᱤ ᱱᱤᱭᱟᱹ ᱛᱟᱭᱱᱚᱢ ᱟᱵᱟᱨ ᱠᱚ ᱵᱮᱱᱟᱣᱟ, ᱩᱱᱤ ᱚᱯᱷᱤᱥᱟᱨ ᱤᱱᱪᱟᱨᱡᱽ ᱢᱮᱛᱟᱭ ᱛᱟᱵᱚᱱ ᱯᱮ, ᱡᱩᱫᱤ ᱟᱢ ᱚᱱᱟ ᱠᱟᱹᱢᱤ ᱵᱟᱢ ᱥᱟᱨ ᱥᱟᱹᱜᱩᱱ ᱫᱟᱲᱮᱭᱟᱜᱼᱟ, ᱛᱟᱦᱚᱞᱮ ᱟᱢᱟᱝ ᱛᱷᱟᱱᱟ ᱟᱞᱮ ᱞᱮ ᱡᱟᱨᱯᱟᱭᱟ᱾ ᱚᱱᱟ ᱡᱚᱱᱱᱚ ᱟᱢ ᱛᱮᱭᱟᱨᱚᱜ ᱢᱮ, ᱚᱱᱟ ᱨᱮᱱᱟᱜ ᱠᱳᱭᱯᱷᱤᱭᱚᱛ ᱟᱢ ᱮᱢᱚᱜ ᱦᱩᱭᱩᱜ ᱛᱟᱢᱟ᱾ ᱚᱱᱟ ᱨᱮᱱᱟᱜ ᱠᱳᱭᱯᱷᱤᱭᱚᱛ ᱟᱢ ᱮᱢ ᱦᱩᱭᱩᱜ ᱛᱟᱢᱟ᱾ ᱟᱹᱭᱤᱱ ᱡᱚᱠᱷᱚᱱ ᱵᱟᱢ ᱨᱚᱠᱠᱷᱚᱠ ᱫᱟᱲᱮᱭᱟᱜᱼᱟ, ᱛᱟᱦᱚᱞᱮ ᱟᱢᱟᱜ ᱯᱩᱞᱤᱥ ᱯᱨᱚᱥᱟᱥᱚᱱ ᱛᱷᱟᱱᱟ ᱚᱱᱟ ᱯᱷᱟᱹᱲᱤ ᱫᱚᱦᱚ ᱨᱮᱱᱟᱜ ᱠᱳᱱᱳ ᱞᱟᱹᱠᱛᱤ ᱵᱟᱹᱱᱩᱜ ᱛᱟᱢᱟ᱾ ᱱᱤᱭᱟᱹ ᱦᱩᱭᱩᱜ ᱠᱟᱱᱟ ᱠᱟᱛᱷᱟ᱾ ᱟᱢ ᱟᱹᱭᱤᱱ ᱨᱮᱱᱟᱜ ᱡᱚᱛᱷᱟᱡᱚᱛᱷᱚ ᱱᱤᱭᱚᱢ ᱠᱟᱹᱱᱩᱱ ᱢᱟᱱᱟᱣ ᱠᱟᱛᱮ ᱟᱢ ᱠᱟᱹᱢᱤ ᱦᱩᱭᱩᱜ ᱛᱟᱢᱟ᱾ ᱡᱟᱭᱦᱳᱠ, ᱱᱚᱣᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱛᱟᱢᱟᱢ ᱱᱚᱣᱟ ᱵᱷᱟᱨᱚᱛ ᱫᱤᱥᱚᱢ ᱨᱮᱱᱟᱜ ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ, ᱯᱨᱚᱛᱤᱵᱮᱥᱤ ᱫᱤᱥᱚᱢ ᱡᱟᱦᱟᱸ ᱫᱚ ᱦᱩᱭᱩᱜ ᱠᱟᱱᱟ ᱵᱟᱝᱞᱟᱫᱮᱥ, ᱵᱷᱩᱴᱟᱱ, ᱱᱮᱯᱟᱞ, ᱱᱚᱣᱟ ᱠᱚᱨᱮ ᱦᱚᱸ ᱟᱵᱚᱣᱟᱜ ᱠᱟᱹᱢᱤ ᱠᱟᱹᱥᱱᱤ ᱪᱟᱞᱟᱜ ᱠᱟᱱ ᱛᱟᱵᱚᱱᱟ᱾ ᱯᱩᱨᱵᱚ ᱵᱚᱨᱫᱷᱚᱢᱟᱱ ᱡᱮᱞᱟ ᱨᱮ 23ᱴᱤ ᱵᱞᱚᱠ ᱢᱮᱱᱟᱜᱼᱟ, 23ᱴᱤ ᱵᱞᱚᱠ ᱨᱮᱜᱮ ᱟᱵᱚᱣᱟᱜ ᱠᱟᱹᱢᱤ ᱠᱚᱫᱚ ᱪᱟᱞᱟᱜ ᱠᱟᱱᱟ᱾ ᱚᱱᱛᱚᱛᱚ 23ᱴᱤ ᱵᱞᱚᱠ 19-20 ᱪᱟᱞᱟᱜ ᱠᱟᱱᱟ, ᱮᱠᱫᱚᱢ ᱠᱮᱴᱮᱡ ᱥᱟᱺᱦᱤᱡ ᱪᱟᱞᱟᱜ ᱠᱟᱱᱟ ᱟᱵᱚᱣᱟᱜ 19ᱴᱤ ᱵᱞᱚᱠ ᱨᱮ, 19ᱴᱤ ᱵᱞᱚᱠ ᱨᱮ ᱠᱮᱴᱮᱡ ᱥᱟᱺᱦᱤᱡ ᱯᱟᱨᱜᱟᱱᱟ ᱠᱚ ᱢᱮᱱᱟᱜ ᱠᱚᱣᱟ ᱮᱵᱚᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱠᱟᱹᱢᱤ ᱤᱫᱤᱭᱮᱫᱟ ᱵᱚᱦᱚᱜ ᱛᱩᱞ ᱠᱟᱛᱮ᱾ ᱟᱫᱚ ᱚᱱᱟᱛᱤᱧ ᱞᱟᱹᱭᱟ, ᱟᱵᱚ ᱦᱮᱡ ᱥᱮᱴᱮᱨ ᱟᱠᱟᱱ ᱥᱟᱱᱟᱢ ᱠᱚᱜᱮ ᱱᱚᱣᱟᱧ ᱞᱟᱹᱭᱟ, ᱛᱮᱦᱮᱧ ᱟᱵᱚ ᱯᱨᱚᱛᱤᱴᱤ ᱟᱛᱳ ᱴᱚᱞᱟ ᱨᱮ, ᱯᱨᱚᱛᱮᱠᱴᱤ ᱢᱩᱞᱩᱠ ᱨᱮ ᱟᱵᱚᱨᱮᱱ ᱢᱤᱫᱴᱮᱱ ᱠᱟᱛᱮ ᱚᱯᱷᱤᱥ ᱚᱲᱟᱜ ᱵᱮᱱᱟᱣ ᱦᱩᱭᱩᱜ ᱛᱟᱵᱚᱱᱟ᱾ ᱯᱨᱚᱛᱮᱠᱴᱤ ᱢᱩᱞᱩᱠ ᱨᱮ ᱛᱟᱛᱮ ᱡᱟᱦᱟᱸ ᱞᱮᱠᱟ ᱜᱮ ᱚᱯᱷᱤᱥ ᱚᱲᱟᱜ ᱵᱮᱱᱟᱣ ᱦᱩᱭᱩᱜ ᱛᱟᱵᱚᱱᱟ, ᱪᱷᱟᱛᱟ ᱩᱢᱩᱞ ᱟᱵᱚ ᱵᱮᱱᱟᱣ ᱞᱟᱹᱠᱛᱤ ᱢᱮᱱᱟᱜ ᱛᱟᱵᱚᱱᱟ ᱯᱨᱚᱛᱤᱴᱤ ᱢᱩᱞᱩᱠ ᱨᱮ᱾ ᱚᱱᱟ ᱥᱟᱶ ᱥᱟᱶᱛᱮ ᱟᱵᱚᱣᱟᱜ ᱟᱭᱳ ᱦᱚᱲ ᱠᱚᱣᱟᱜ, ᱵᱟᱵᱟ ᱦᱚᱲ ᱠᱚᱣᱟᱜ ᱡᱟᱦᱟᱸ ᱞᱮᱠᱟ ᱥᱟᱝᱵᱤᱫᱷᱟᱱᱤᱠ ᱟᱹᱭᱫᱟᱹᱨᱤ ᱠᱚ ᱢᱮᱱᱟᱜᱼᱟ, ᱯᱚᱥᱪᱤᱢᱵᱚᱝᱜᱚ ᱜᱚᱵᱷᱚᱨᱱᱢᱮᱱᱴ ᱡᱟᱦᱟᱸ ᱯᱨᱚᱠᱚᱞᱯᱚ ᱠᱚ ᱮᱢ ᱠᱟᱫᱟ, 70 ᱛᱷᱮᱠᱮ 75ᱴᱤ ᱯᱨᱚᱠᱚᱞᱯᱚ ᱢᱮᱱᱟᱜᱼᱟ᱾ ᱥᱮᱱᱴᱨᱟᱞ ᱜᱚᱵᱷᱚᱨᱱᱢᱮᱱᱴ ᱟᱜ ᱠᱤᱪᱷᱩ ᱟᱵᱟᱥ ᱡᱳᱡᱚᱱᱟ, ᱯᱨᱚᱫᱷᱟᱱ ᱢᱚᱱᱛᱨᱤ ᱟᱵᱟᱥ ᱡᱳᱡᱚᱱᱟ, ᱵᱟᱝᱞᱟ ᱟᱵᱟᱥ ᱡᱳᱡᱚᱱᱟ, ᱟᱹᱰᱤ ᱦᱚᱲ ᱵᱚᱱ ᱵᱚᱧᱪᱤᱛᱚ ᱠᱟᱛᱮ ᱢᱮᱱᱟᱜ ᱵᱚᱱᱟ᱾ ᱡᱟᱦᱟᱸᱭ ᱠᱚᱣᱟᱜ ᱦᱟᱥᱟ ᱚᱲᱟᱜ ᱢᱮᱱᱟᱜ ᱛᱟᱵᱚᱱᱟ, ᱟᱵᱟᱥ ᱡᱳᱡᱚᱱᱟ ᱵᱟᱵᱚᱱ ᱧᱟᱢ ᱠᱟᱫᱟ, ᱟᱵᱚ ᱞᱤᱥᱴ ᱛᱟᱵᱚᱱ ᱯᱮ, ᱢᱩᱞᱩᱠ ᱯᱟᱨᱜᱟᱱᱟ ᱵᱟᱵᱟ ᱠᱚᱴᱷᱮᱱ ᱡᱚᱢᱟᱭ ᱯᱮ᱾ ᱟᱵᱚᱣᱟᱜ ᱞᱚᱠᱠᱷᱤ ᱵᱷᱟᱱᱰᱟᱨ ᱠᱷᱚᱱ ᱮᱦᱚᱵ ᱠᱟᱛᱮ ᱡᱚᱭ ᱡᱚᱦᱟᱨ, ᱵᱤᱫᱷᱵᱟ ᱵᱷᱟᱛᱟ, ᱵᱟᱨᱫᱷᱚᱠᱭᱚ ᱵᱷᱟᱛᱟ, ᱨᱩᱯᱚᱥᱨᱤ, ᱠᱚᱱᱭᱟᱥᱨᱤ, ᱥᱤᱠᱠᱷᱟᱥᱨᱤ, ᱱᱚᱣᱟ ᱠᱚ ᱡᱟᱦᱟᱸ ᱯᱨᱚᱠᱚᱞᱯᱚ ᱢᱮᱱᱟᱜᱼᱟ, ᱱᱚᱣᱟ ᱟᱵᱚ ᱦᱟᱛᱟᱣ ᱦᱩᱭᱩᱜ ᱛᱟᱵᱚᱱᱟ᱾ ᱟᱵᱚᱣᱟᱜ ᱦᱚᱠ, ᱟᱢᱟᱫᱮᱨ ᱚᱫᱷᱤᱠᱟᱨ ᱟᱢᱟᱫᱮᱨᱠᱮ ᱱᱤᱛᱮ ᱦᱚᱵᱮ᱾ ᱚᱫᱷᱤᱠᱟᱨ ᱚᱠᱚᱭ ᱦᱚᱸ ᱵᱟᱝ ᱠᱚ ᱮᱢᱟ ᱠᱚᱣᱟ, ᱪᱷᱤᱱᱟᱹᱣ ᱠᱟᱛᱮ ᱦᱟᱛᱟᱣ ᱦᱩᱭᱩᱜ ᱛᱟᱵᱚᱱᱟ᱾ ᱱᱚᱣᱟ ᱜᱮ ᱞᱟᱹᱜᱤᱫ ᱜᱮ ᱟᱵᱚᱣᱟᱜ ᱢᱤᱫᱴᱮᱱ ᱯᱞᱟᱴᱯᱷᱚᱨᱢ, ᱱᱚᱣᱟ ᱫᱚ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚ ᱵᱚᱱ ᱵᱟᱲᱟᱭᱟ, ᱮᱠ ᱮᱵᱚᱝ ᱚᱫᱤᱛᱤᱭᱚ ᱱᱚᱰᱮ ᱠᱤᱪᱷᱩ ᱵᱟᱹᱲᱤᱡ ᱵᱟᱹᱲᱤᱡ ᱦᱚᱲ ᱢᱮᱱᱟᱜ ᱠᱚᱣᱟ, ᱠᱟᱹᱢᱤ ᱫᱚ ᱵᱟᱝ ᱠᱚ ᱠᱟᱹᱢᱤᱭᱟ, ᱟᱹᱫᱤᱵᱟᱹᱥᱤ ᱠᱚ ᱚᱠᱟ ᱞᱮᱠᱟ ᱛᱮᱠᱚ ᱨᱚᱰᱚᱡ ᱠᱚᱪᱞᱚᱱᱚᱜᱼᱟ, ᱱᱚᱝᱠᱟ ᱠᱚ ᱪᱟᱹᱭᱟ᱾ ᱟᱨ ᱠᱚ ᱞᱟᱹᱭᱟ, ᱵᱟᱝᱢᱟ ᱟᱞᱮ ᱫᱚ ᱢᱟᱨᱟᱝ ᱯᱟᱨᱜᱟᱱᱟ᱾ ᱤᱧ ᱫᱚ ᱯᱟᱨᱜᱟᱱᱟ ᱫᱚ ᱵᱟᱝ ᱵᱟᱹᱵᱩ, ᱠᱟᱹᱢᱤ ᱠᱟᱛᱮ ᱩᱫᱩᱜ ᱢᱮ, ᱟᱢ ᱫᱚᱢ ᱯᱟᱨᱜᱟᱱᱟᱜ ᱠᱟᱱᱟ᱾ ᱯᱟᱨᱚᱢᱟᱭ ᱡᱟᱦᱟᱸᱭ, ᱡᱚᱛᱚ ᱥᱚᱢᱚᱥᱥᱟᱭ ᱥᱚᱢᱟᱫᱷᱟᱱᱟᱭ, ᱩᱱᱤ ᱜᱮ ᱦᱩᱭᱩᱜ ᱠᱟᱱᱟ ᱯᱟᱨᱜᱟᱱᱟ᱾ ᱟᱢ ᱯᱟᱨᱜᱟᱱᱟ ᱟᱢ ᱟᱨ ᱦᱚᱲᱮᱢ ᱨᱚᱰᱚᱡᱮᱭᱟ, ᱚᱱᱠᱟ ᱫᱚ ᱟᱞᱮ ᱵᱟᱞᱮ ᱥᱟᱦᱟᱣᱟ᱾ ᱟᱨ ᱵᱷᱟᱨᱚᱛ ᱡᱟᱠᱟᱛ ᱧᱩᱛᱩᱢ ᱛᱮᱫᱚ ᱡᱮᱱᱚ ᱟᱞᱚᱢ ᱠᱟᱹᱢᱤᱭᱟ᱾ ᱡᱩᱫᱤᱢ ᱠᱟᱹᱢᱤᱭᱟ, ᱛᱟᱦᱚᱞᱮ ᱟᱢ ᱫᱚ ᱟᱫᱚ ᱪᱷᱟᱲ ᱵᱟᱞᱮ ᱮᱢᱟᱢᱟ᱾ ᱠᱷᱮᱨᱣᱟᱞ ᱠᱟᱱᱟᱢ, ᱟᱹᱫᱤᱵᱟᱹᱥᱤ ᱠᱟᱱᱟᱢ, ᱥᱟᱱᱛᱟᱲ ᱠᱟᱱᱟᱢ, ᱚᱱᱟ ᱛᱮᱜᱮ ᱱᱩᱱ ᱦᱤᱞᱳᱜ ᱟᱞᱮ ᱪᱮᱫ ᱦᱚᱸ ᱵᱟᱞᱮ ᱢᱮᱱ ᱠᱟᱜ ᱯᱮᱭᱟ᱾ ᱱᱤᱭᱟᱹ ᱛᱟᱭᱱᱚᱢ ᱵᱟᱨᱟᱝᱵᱟᱨ ᱟᱞᱮ ᱞᱮ ᱢᱮᱱ ᱠᱟᱜ ᱯᱮᱭᱟ, ᱱᱤᱭᱟᱹ ᱛᱟᱭᱱᱚᱢ ᱡᱩᱫᱤ ᱱᱚᱣᱟ ᱟᱣᱛᱟ ᱨᱮᱯᱮ ᱦᱤᱡᱩᱜᱼᱟ, ᱛᱟᱦᱚᱞᱮ ᱟᱢ ᱦᱚᱸ ᱵᱟᱞᱮ ᱟᱲᱟᱜ ᱢᱮᱭᱟ, ᱟᱢ ᱤᱧ ᱵᱟᱵᱟ ᱦᱚᱸ ᱵᱟᱞᱮ ᱟᱲᱟᱜᱮᱭᱟ, ᱟᱨ ᱟᱢ ᱡᱟᱦᱟᱸᱭ ᱜᱮ ᱠᱟᱱᱟᱢ, ᱚᱱᱱᱟᱭ ᱞᱮᱠᱷᱟᱱ ᱟᱞᱮ ᱵᱟᱞᱮ ᱟᱲᱟᱜ ᱢᱮᱭᱟ᱾ ᱡᱟᱭᱦᱳᱠ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱹᱭ ᱞᱮᱠᱷᱟᱱ ᱟᱹᱰᱤ ᱟᱭᱢᱟᱧ ᱞᱟᱹᱭᱟ, ᱩᱱᱟᱹᱜ ᱠᱟᱛᱷᱟ ᱵᱟᱹᱧ ᱞᱟᱹᱭᱟ᱾ ᱦᱮᱡ ᱥᱮᱴᱮᱨ ᱟᱠᱟᱱ ᱟᱵᱚᱣᱟᱜ ᱡᱮ ᱠᱳᱱᱳ ᱥᱚᱢᱚᱥᱥᱟ, ᱟᱹᱫᱤᱵᱟᱹᱥᱤ ᱠᱚᱣᱟᱜ ᱛᱟᱹᱛᱤ ᱠᱷᱚᱱᱰᱚ ᱜᱷᱳᱥ ᱠᱷᱚᱱ ᱮᱦᱚᱵ ᱠᱟᱛᱮ ᱱᱚᱛᱮ ᱨᱟᱭᱱᱟ 1, ᱨᱟᱭᱱᱟ 2, ᱱᱚᱛᱮ ᱡᱮᱢᱚᱱ ᱢᱮᱢᱟᱨᱤ 1, ᱢᱮᱢᱟᱨᱤ 2, ᱯᱩᱨᱵᱚᱥᱛᱷᱚᱞᱤ 1, ᱯᱩᱨᱵᱚᱥᱛᱷᱚᱞᱤ 2, ᱢᱮᱢᱟᱨᱤ ᱠᱟᱞᱱᱟ 1, ᱠᱟᱞᱱᱟ 2, ᱠᱟᱴᱳᱣᱟ 1, ᱠᱟᱴᱳᱣᱟ 2, ᱵᱷᱟᱛᱟᱨ, ᱢᱚᱝᱜᱚᱞᱠᱳᱴ 1, ᱟᱣᱩᱥᱜᱨᱟᱢ 1, 2, ᱜᱚᱞᱥᱤ 1, 2, ᱡᱟᱦᱟᱸᱭ ᱠᱚ ᱢᱮᱱᱟᱜᱼᱟ ᱢᱩᱞᱩᱠ, ᱥᱟᱶ ᱥᱟᱶᱛᱮ ᱟᱵᱚ ᱵᱚᱨᱫᱷᱚᱢᱟᱱ ᱥᱚᱫᱚᱨ 1, ᱵᱚᱨᱫᱷᱚᱢᱟᱱ ᱥᱚᱫᱚᱨ 2, ᱱᱚᱜᱼᱚᱭ ᱡᱮ ᱡᱟᱦᱟᱸ ᱵᱞᱚᱠ, ᱟᱵᱚᱣᱟᱜ 22-23ᱴᱤ ᱵᱞᱚᱠ ᱛᱟᱢᱟᱢ ᱨᱮᱜᱮ ᱵᱚᱦᱚᱜ ᱛᱩᱞ ᱠᱟᱛᱮ ᱟᱵᱚ ᱵᱚᱱ ᱠᱟᱹᱢᱤ ᱠᱟᱱᱟ ᱟᱨ ᱟᱵᱚᱣᱟᱜ ᱠᱟᱹᱢᱤ ᱠᱟᱹᱥᱱᱤ ᱫᱚ ᱟᱹᱰᱤ ᱥᱚᱨᱮᱥ ᱥᱟᱺᱦᱤᱡ ᱵᱚᱱ ᱠᱟᱹᱢᱤᱭᱮᱫᱟ᱾ ᱟᱫᱚ ᱚᱱᱟᱛᱤᱧ ᱞᱟᱹᱭᱟ, ᱦᱮᱡ ᱥᱮᱴᱮᱨ ᱟᱠᱟᱱ ᱟᱵᱚᱨᱮᱱ ᱵᱚᱭᱦᱟ ᱢᱤᱥᱨᱟ ᱠᱚ, ᱜᱚ ᱵᱟᱵᱟ ᱛᱟᱠᱚ, ᱡᱩᱢᱤᱫᱚᱜ ᱯᱮ ᱟᱨ ᱡᱩᱢᱤᱫ ᱜᱮ ᱫᱟᱲᱮ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱪᱟᱛᱚᱢ ᱞᱟᱛᱟᱨ ᱨᱮ ᱛᱟᱦᱮᱱ ᱯᱮ᱾ ᱡᱮ ᱠᱳᱱᱳ ᱥᱚᱢᱚᱥᱥᱟ, ᱡᱟᱦᱟᱸ ᱞᱮᱠᱟᱱ ᱥᱚᱢᱚᱥᱥᱟ, ᱟᱱᱟᱴ ᱮᱴᱠᱮᱴᱚᱬᱮ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱚᱸᱰᱮ ᱛᱟᱦᱮᱱᱟᱭ᱾ ᱱᱚᱛᱮ ᱥᱩᱫᱩᱨ ᱢᱚᱱᱛᱮᱥᱣᱚᱨ ᱢᱮᱱᱟᱜᱼᱟ, ᱱᱚᱣᱟ ᱠᱚ ᱟᱹᱰᱤ ᱟᱭᱢᱟ ᱢᱩᱞᱩᱠ ᱢᱮᱱᱟᱜ ᱛᱟᱵᱚᱱᱟ᱾ ᱡᱟᱭᱦᱳᱠ, ᱦᱮᱡ ᱥᱮᱴᱮᱨ ᱟᱠᱟᱱ ᱟᱵᱚᱨᱮᱱ ᱢᱟᱹᱱ ᱢᱚᱦᱚᱛ ᱯᱟᱨᱜᱟᱱᱟ ᱵᱟᱵᱟ ᱛᱟᱠᱚ ᱟᱨ ᱥᱟᱶᱛᱮ ᱩᱥᱩᱞ ᱵᱤᱸᱰᱟᱹ ᱨᱮ ᱫᱤᱥᱚᱢ ᱯᱟᱨᱜᱟᱱᱟ ᱵᱟᱵᱟ ᱢᱟᱹᱱ ᱢᱟᱱᱚᱛᱟᱱ ᱟᱵᱚᱨᱮᱱ ᱫᱤᱥᱚᱢ ᱨᱮᱱ ᱜᱚᱰᱮᱛ ᱵᱟᱵᱟ ᱰᱟᱠᱛᱟᱨ ᱢᱚᱝᱜᱚᱞ ᱥᱚᱨᱮᱱ ᱟᱨ ᱚᱱᱟ ᱥᱟᱶ ᱥᱟᱶᱛᱮ ᱥᱟᱢᱟᱝ ᱨᱮ ᱫᱩᱲᱩᱵ ᱟᱠᱟᱱ ᱟᱵᱚᱨᱮᱱ ᱜᱚ ᱵᱟᱵᱟ ᱵᱚᱭᱦᱟ ᱢᱤᱥᱨᱟ ᱠᱚ, ᱵᱟᱹᱵᱩ ᱵᱤᱴᱤ ᱛᱟᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱟᱨᱟᱝ ᱠᱚᱫᱚ ᱦᱩᱞ ᱡᱚᱦᱟᱨ ᱟᱨ ᱦᱩᱰᱤᱧ ᱠᱚᱫᱚ ᱥᱚᱱᱚᱛ ᱫᱩᱞᱟᱹᱲ ᱮᱢ ᱪᱟᱞ ᱠᱟᱛᱮ ᱤᱧᱟᱝ ᱠᱷᱟᱴᱚ ᱢᱟᱪᱷᱟ ᱜᱟᱞᱚᱪ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱟᱭᱦᱳᱠ, ᱟᱵᱚᱨᱮᱱ ᱯᱚᱱᱚᱛ ᱯᱟᱨᱜᱟᱱᱟ ᱟᱭᱟᱜ ᱫᱟᱢᱟᱱ ᱫᱟᱢᱟᱱ ᱠᱟᱛᱷᱟ ᱠᱚ ᱟᱸᱡᱚᱢ ᱠᱮᱫ ᱛᱟᱭᱟ᱾ ᱤᱧ ᱫᱮᱵᱤᱯᱩᱨ ᱫᱩᱨᱜᱟᱯᱩᱨ ᱚᱧᱪᱚᱞ ᱯᱤᱲ ᱯᱟᱦᱴᱟ ᱠᱷᱚᱱᱤᱧ ᱞᱟᱹᱭᱮᱜᱼᱟ, ᱱᱚᱜᱼᱚᱭ ᱡᱮ ᱱᱤᱱ ᱜᱷᱟᱹᱲᱤᱡ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾